ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛ ᱟᱸᱡᱚᱢ ᱛᱟᱵᱚᱱ ᱯᱮ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱠᱚᱨᱚᱱ ᱦᱮᱢᱵᱨᱚᱢ᱾ ᱵᱩᱨᱩ ᱢᱟ ᱪᱮᱛᱟᱱ ᱨᱮ ᱨᱟᱦᱟᱜᱤ ᱢᱟ ᱦᱳᱲᱳ, ᱵᱩᱨᱩ ᱢᱟ ᱪᱮᱛᱟᱱ ᱨᱮ ᱨᱟᱦᱟᱜᱤ ᱢᱟ ᱦᱳᱲᱳ, ᱦᱟᱦᱟᱨᱟ ᱢᱟᱞᱟ ᱛᱟᱞᱟᱨᱮ ᱯᱟᱞᱚᱭᱚᱢ ᱡᱷᱤᱸᱜᱟᱹ ᱢᱟ ᱦᱳᱲᱳ᱾ ᱦᱟᱦᱟᱨᱟ ᱢᱟᱞᱟ ᱛᱟᱞᱟᱨᱮ ᱯᱟᱞᱚᱭᱚᱢ ᱨᱟᱜᱤ ᱢᱟ ᱡᱷᱤᱸᱜᱟᱹ ᱢᱟ ᱦᱳᱲᱳ᱾ ᱵᱩᱨᱩ ᱢᱟ ᱪᱮᱛᱟᱱ ᱨᱮ ᱨᱟᱦᱟᱜᱤ ᱢᱟ ᱦᱳᱲᱳ, ᱵᱩᱨᱩ ᱢᱟ ᱪᱮᱛᱟᱱ ᱨᱮ ᱨᱟᱦᱟᱜᱤ ᱢᱟ ᱦᱳᱲᱳ, ᱦᱟᱦᱟᱨᱟ ᱢᱟᱞᱟ ᱛᱟᱞᱟᱨᱮ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱦᱟᱦᱟᱨᱟ ᱢᱟᱞᱟ ᱛᱟᱨᱮ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱟᱞᱚ ᱡᱟᱯᱮ ᱡᱚᱢ ᱛᱤᱧᱟ ᱨᱟᱦᱟᱜᱤ ᱢᱟ ᱦᱳᱲᱳ, ᱟᱞᱚ ᱡᱟᱯᱮ ᱡᱚᱢ ᱛᱤᱧᱟ ᱨᱟᱦᱟᱜᱤ ᱢᱟ ᱦᱳᱲᱳ, ᱟᱞᱚ ᱡᱟᱯᱮ ᱦᱟᱵᱮ ᱛᱤᱧᱟ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱟᱞᱚ ᱡᱟᱯᱮ ᱦᱟᱵᱮ ᱛᱤᱧᱟ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱡᱚᱢ ᱠᱮᱫᱟ ᱨᱟᱦᱟᱜᱤ ᱢᱟ ᱦᱳᱲᱳ, ᱦᱤᱥᱤ ᱠᱚ ᱡᱚᱢ ᱠᱮᱫᱟ ᱨᱟᱦᱟᱜᱤ ᱢᱟ ᱦᱳᱲᱳ, ᱪᱟᱦᱟᱭᱟ ᱠᱚ ᱦᱟᱵᱮ ᱠᱮᱫᱟ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱪᱟᱦᱟᱭᱟ ᱠᱚ ᱦᱟᱵᱮ ᱠᱮᱫᱟ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱵᱩᱨᱩ ᱢᱟ ᱪᱮᱛᱟᱱ ᱨᱮ ᱨᱟᱦᱟᱜᱤ ᱢᱟ ᱦᱳᱲᱳ, ᱵᱩᱨᱩ ᱢᱟ ᱪᱮᱛᱟᱱ ᱨᱮ ᱨᱟᱦᱟᱜᱤ ᱢᱟ ᱦᱳᱲᱳ, ᱦᱟᱨᱟ ᱢᱟᱞᱟ ᱦᱟᱛᱟᱨ ᱨᱮ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ, ᱦᱟᱨᱟ ᱢᱟᱞᱟ ᱦᱟᱛᱟᱨ ᱨᱮ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱠᱚᱨᱚᱱ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱨᱚᱵᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱠᱚᱢ ᱩᱢᱮᱨᱟᱱ ᱜᱤᱫᱽᱨᱟᱹ ᱠᱚᱣᱟᱜ ᱠᱷᱟᱹᱴᱩᱣᱟᱹ ᱵᱤᱨᱩᱫᱽ ᱨᱮ ᱟᱹᱱᱟᱹᱨᱤ ᱵᱟᱵᱚᱫ ᱛᱮ ᱛᱷᱩᱛᱤ, ᱛᱷᱩᱛᱤᱭᱟᱭ ᱥᱩᱱᱤᱛᱟ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢ ᱛᱟᱵᱚᱱ ᱯᱮ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱟᱠᱟᱫ ᱛᱟᱦᱮᱸ ᱠᱟᱱ ᱱᱚᱝᱠᱟᱱᱟᱜ ᱟᱭᱢᱟ ᱢᱟᱨᱮ ᱟᱹᱱ ᱠᱚ ᱵᱟᱹᱛᱤᱞ ᱦᱩᱭ ᱟᱠᱟᱱᱟ᱾ ᱨᱤᱯᱷᱚᱨᱢ, ᱯᱟᱨᱯᱷᱚᱨᱢ ᱟᱨ ᱴᱨᱟᱱᱥᱯᱷᱚᱨᱢ, ᱱᱚᱣᱟ ᱯᱮᱱᱮ ᱢᱟᱱᱛᱟᱨ ᱯᱩᱨᱟᱹᱣ ᱟᱠᱟᱱ ᱠᱷᱟᱹᱛᱤᱨ ᱜᱮ ᱵᱷᱟᱨᱚᱛ ᱫᱚ ᱫᱷᱟᱹᱨᱛᱤ ᱨᱮ ᱞᱚᱜᱚᱱ ᱨᱟᱱᱟᱠᱟᱵ ᱥᱤᱨᱟᱹ ᱠᱟᱹᱣᱰᱤ ᱱᱤᱛᱤᱠ ᱫᱟᱲᱮ ᱨᱮ ᱵᱚᱫᱚᱞ ᱟᱠᱟᱱᱟ ᱢᱮᱱᱛᱮ ᱢᱟᱱᱚᱛᱟᱱ ᱢᱳᱫᱤ ᱫᱚᱭ ᱢᱮᱱ ᱟᱠᱟᱫᱟ᱾ ᱯᱚᱭᱜᱚᱢᱵᱚᱨ ᱵᱟᱵᱚᱛ ᱨᱮ ᱵᱤᱡᱮᱯᱤ ᱞᱤᱰᱟᱨ ᱱᱩᱯᱩᱨ ᱥᱚᱨᱢᱟᱣᱟᱜ ᱵᱟᱭᱟᱱ ᱠᱷᱟᱹᱛᱤᱨ ᱛᱮᱦᱮᱧ ᱦᱚᱸ ᱦᱟᱣᱲᱟ ᱡᱮᱞᱟ ᱨᱮᱭᱟᱜ ᱟᱭᱢᱟ ᱜᱮ ᱴᱷᱟᱹᱭ ᱨᱮ ᱜᱩᱞᱢᱟᱞ ᱦᱩᱭ ᱟᱠᱟᱱᱟ᱾ ᱯᱟᱪᱞᱟ ᱵᱟᱡᱟᱨ ᱨᱮ ᱛᱮᱦᱮᱧ ᱵᱤᱨᱳᱫᱷᱤᱭᱟᱹ ᱠᱚᱫᱚ ᱢᱤᱫ ᱵᱟᱨ ᱫᱚᱠᱟᱱ ᱨᱮ ᱥᱮᱸᱜᱮᱞ ᱠᱚ ᱡᱩᱸᱰᱤ ᱟᱠᱟᱣᱟᱫᱟ᱾ ᱯᱩᱞᱤᱥ ᱥᱟᱶᱛᱮ ᱵᱤᱨᱳᱫᱷᱤᱭᱟᱹ ᱠᱚᱣᱟᱜ ᱜᱩᱞᱢᱟᱞ ᱦᱩᱭᱟ᱾ ᱚᱸᱰᱮᱱᱟᱜ ᱯᱚᱨᱤᱥᱛᱷᱤᱛᱤ ᱠᱚᱵᱚᱡ ᱨᱮ ᱟᱹᱰᱤ ᱥᱟᱸᱜᱮ ᱯᱩᱞᱤᱥ ᱠᱚ ᱛᱚᱭᱱᱟᱛ ᱟᱠᱟᱫ ᱠᱚᱣᱟ᱾ ᱯᱨᱚᱥᱟᱥᱚᱱ ᱥᱮᱫ ᱠᱷᱚᱱ ᱥᱚᱱᱛᱚᱨ ᱨᱮᱱᱟᱜ ᱵᱮᱵᱚᱥᱛᱷᱟ ᱞᱮᱠᱟᱛᱮ ᱜᱚᱴᱟ ᱡᱮᱞᱟ ᱨᱮᱜᱮ ᱫᱟᱨᱟᱠᱟᱱ ᱵᱩᱫᱷᱵᱟᱨ ᱥᱮᱛᱟᱜ 6 ᱵᱟᱡᱮ ᱦᱟᱹᱵᱤᱡ 144 ᱫᱷᱟᱨᱟ ᱡᱟᱹᱨᱤ ᱛᱟᱦᱮᱱᱟ᱾ ᱢᱟᱲᱟᱝ ᱨᱮᱜᱮ ᱜᱚᱴᱟ ᱡᱮᱞᱟ ᱨᱮ ᱤᱱᱴᱟᱨᱱᱮᱴ ᱯᱚᱨᱤᱥᱮᱵᱟ ᱵᱚᱱᱫᱚ ᱫᱚᱦᱚᱭ ᱨᱮᱭᱟᱜ ᱠᱟᱛᱷᱟ ᱞᱟᱹᱭ ᱟᱠᱟᱱᱟ᱾ ᱵᱤᱡᱮᱯᱤ ᱯᱚᱱᱚᱛ ᱥᱚᱵᱷᱟᱢᱩᱠᱷᱤᱭᱟᱹ ᱢᱟᱱᱚᱛᱟᱱ ᱥᱩᱥᱟᱱᱛᱚ ᱢᱚᱡᱩᱢᱫᱟᱨ ᱩᱞᱩᱵᱮᱲᱤᱭᱟ ᱨᱮ ᱨᱟᱹᱯᱩᱫ ᱟᱠᱟᱫ ᱯᱟᱨᱴᱤ ᱚᱯᱷᱤᱥ ᱧᱮᱧᱮᱞᱮ ᱥᱮᱱᱚᱜ ᱠᱟᱱ ᱠᱟᱨᱚᱱᱟᱜ ᱛᱮ ᱛᱮᱦᱮᱧ ᱟᱹᱰᱤ ᱜᱮ ᱜᱳᱞᱢᱟᱞ ᱦᱩᱭ ᱟᱠᱟᱱᱟ᱾ ᱯᱩᱞᱤᱥᱟᱜ ᱵᱟᱨᱚᱱ ᱛᱟᱞᱚᱢ ᱯᱟᱨᱚᱢ ᱠᱟᱛᱮ ᱦᱟᱣᱲᱟ ᱥᱮᱱᱚᱜ ᱦᱚᱨ ᱨᱮ ᱫᱚᱥᱟᱨ ᱦᱩᱜᱽᱞᱤ ᱯᱚᱦᱚᱞ ᱛᱟᱭᱚᱢ ᱴᱳᱞ ᱯᱞᱟᱡᱟ ᱴᱷᱮᱱ ᱯᱩᱞᱤᱥ ᱫᱚ ᱩᱱᱤ ᱠᱚ ᱜᱨᱮᱯᱛᱟᱨ ᱟᱠᱟᱫᱮᱭᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱦᱟᱣᱲᱟ ᱨᱮ ᱫᱤᱥᱩᱣᱟᱹ ᱡᱤᱭᱚᱱ ᱴᱷᱟᱠᱮᱫ ᱠᱟᱛᱮ ᱮᱯᱮᱥᱮᱫ ᱟᱨ ᱦᱤᱥᱟᱹᱞᱤᱭᱟᱹ ᱜᱷᱚᱴᱚᱱᱟ ᱨᱮᱭᱟᱜ ᱟᱹᱰᱤ ᱜᱮᱭ ᱱᱤᱱᱫᱟᱹ ᱟᱠᱟᱫᱟ᱾ ᱢᱤᱫᱴᱮᱱ ᱴᱩᱭᱤᱴ ᱵᱟᱨᱛᱟ ᱨᱮ ᱩᱱᱤ ᱫᱚᱭ ᱞᱟᱹᱞᱤᱥ ᱟᱠᱟᱫᱟ, ᱮᱱᱠᱟᱛᱷᱟᱭ ᱱᱚᱣᱟ ᱛᱟᱭᱚᱢ ᱨᱮ ᱢᱤᱫ ᱵᱟᱨ ᱨᱟᱡᱽᱟᱹᱨᱤ ᱫᱚᱞ ᱢᱮᱱᱟᱜ ᱠᱚᱣᱟ, ᱚᱱᱮ ᱚᱠᱚᱭ ᱠᱚᱫᱚ ᱫᱟᱝᱜᱟ ᱥᱤᱨᱡᱟᱹᱣ ᱠᱚ ᱢᱮᱱᱮᱫ ᱠᱟᱱ, ᱢᱮᱱᱠᱷᱟᱱ ᱥᱚᱨᱠᱟᱨ ᱫᱚ ᱚᱱᱟ ᱵᱟᱭ ᱠᱚᱭᱚᱜ ᱜᱚᱫ ᱠᱟᱜᱼᱟ᱾ ᱱᱚᱝᱠᱟᱱᱟᱜ ᱜᱷᱚᱴᱚᱱᱟ ᱨᱮ ᱥᱮᱞᱮᱫ ᱢᱮᱱᱟᱜ ᱠᱚ ᱵᱤᱨᱩᱫᱽ ᱨᱮ ᱠᱚᱰᱨᱟ ᱵᱮᱵᱚᱥᱛᱷᱟ ᱞᱟᱹᱜᱩᱜᱼᱟ ᱢᱮᱱᱛᱮ ᱩᱱᱤ ᱫᱚᱭ ᱢᱮᱱ ᱟᱠᱟᱫᱟ᱾ ᱦᱟᱣᱲᱟ ᱡᱮᱞᱟ ᱨᱮ ᱯᱟᱨᱚᱢᱮᱱ 2 ᱢᱟᱦᱟ ᱠᱷᱚᱱ ᱡᱩᱫᱟᱹ ᱡᱩᱫᱟᱹ ᱡᱟᱭᱜᱟ ᱨᱮ ᱡᱟᱹᱛᱤᱭᱚ ᱥᱚᱲᱚᱠ ᱮᱯᱮᱥᱮᱫ ᱠᱷᱟᱹᱛᱤᱨ ᱱᱮ ᱦᱚᱲ ᱟᱹᱰᱤ ᱜᱮ ᱦᱮᱱᱚᱥᱛᱟ ᱨᱮᱠᱚ ᱯᱟᱲᱟᱣ ᱟᱠᱟᱱᱟ᱾ ᱚᱱᱟ ᱠᱚ ᱴᱷᱟᱹᱭ ᱨᱮ ᱟᱹᱱ ᱠᱟᱹᱱᱩᱱ ᱠᱚᱵᱚᱡ ᱨᱮ ᱞᱟᱹᱠᱛᱤ ᱨᱮ ᱥᱮᱱᱟ ᱵᱟᱝᱠᱷᱟᱱ ᱛᱟᱞᱟᱱ ᱯᱷᱟᱹᱫ ᱟᱬᱜᱚ ᱠᱚ ᱞᱟᱹᱜᱤᱫ ᱨᱟᱡᱽᱡᱚᱯᱟᱞ ᱢᱟᱱᱚᱛᱟᱱ ᱡᱚᱜᱽᱫᱤᱯ ᱫᱷᱟᱱᱠᱷᱚᱲ ᱫᱚ ᱯᱚᱱᱚᱛ ᱥᱚᱨᱠᱟᱨ ᱮ ᱥᱟᱞᱦᱟᱣ ᱟᱠᱟᱣᱟᱫᱮᱭᱟ᱾ ᱦᱚᱞᱟᱱᱚᱜ ᱧᱤᱫᱟᱹ ᱢᱤᱫᱴᱮᱱ ᱴᱩᱭᱤᱴ ᱵᱟᱨᱛᱟ ᱨᱮ ᱩᱱᱤ ᱫᱚ ᱯᱚᱨᱤᱥᱛᱷᱤᱛᱤ ᱠᱚᱵᱚᱡ ᱞᱟᱹᱜᱤᱫ ᱛᱮ ᱥᱤᱨᱟᱹ ᱥᱚᱪᱤᱵᱽ ᱢᱟᱱᱚᱛᱟᱱ ᱦᱚᱨᱤᱠᱨᱤᱥᱱᱚ ᱫᱤᱵᱮᱫᱤ ᱫᱚ ᱡᱚᱛᱷᱟᱛ ᱵᱮᱵᱚᱥᱛᱷᱟ ᱯᱩᱨᱟᱹᱣ ᱨᱮᱭᱟᱜ ᱮ ᱥᱟᱞᱦᱟᱣ ᱟᱠᱟᱣᱟᱫᱮᱭᱟ᱾ ᱫᱟᱨᱟᱠᱟᱱ ᱨᱟᱥᱴᱨᱚᱯᱚᱛᱤ ᱵᱟᱪᱷᱱᱟᱣ ᱨᱮ ᱞᱟᱹᱜᱤᱫ ᱥᱟᱱᱟᱢ ᱵᱮ-ᱵᱤᱡᱮᱯᱤ ᱫᱚᱞ ᱠᱚ ᱥᱟᱶᱛᱮ ᱜᱟᱞᱢᱟᱨᱟᱣ ᱞᱟᱹᱜᱤᱫ ᱛᱮ ᱛᱨᱤᱱᱚᱢᱩᱞ ᱠᱚᱝᱜᱨᱮᱥ ᱞᱤᱰᱟᱨ ᱛᱟᱦᱟᱸ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱫᱟᱨᱟᱠᱟᱱ ᱦᱟᱯᱛᱟ ᱫᱤᱞᱞᱤ ᱥᱮᱱᱚᱜ ᱠᱟᱱᱟ᱾ 14 ᱡᱩᱱ ᱫᱤᱞᱞᱤ ᱨᱮ ᱥᱮᱴᱮᱨ ᱛᱟᱢ 15 ᱡᱩᱱ ᱫᱤᱞᱞᱤ ᱨᱮᱭᱟᱜ ᱠᱚᱱᱥᱴᱤᱴᱤᱭᱩᱥᱚᱱ ᱠᱞᱟᱵᱽ ᱨᱮ ᱩᱱᱤ ᱫᱚ ᱵᱤᱡᱮᱯᱤ ᱵᱤᱨᱳᱫᱷᱤ ᱥᱟᱱᱟᱢ ᱨᱟᱡᱽᱟᱹᱨᱤ ᱫᱚᱞ ᱠᱚ ᱥᱟᱶ ᱢᱤᱫᱴᱮᱱ ᱫᱩᱯᱲᱩᱵ ᱨᱮᱭ ᱥᱮᱞᱮᱫᱚᱜᱼᱟ᱾ ᱢᱟᱱᱚᱛᱟᱱ ᱱᱚᱨᱮᱱᱫᱨᱚ ᱢᱳᱫᱤ ᱥᱚᱨᱠᱟᱨᱟᱜ 8 ᱥᱮᱨᱢᱟ ᱯᱩᱨᱟᱹᱣ ᱞᱟᱥᱟᱲᱦᱮᱫ ᱛᱮ ᱟᱠᱟᱥᱵᱟᱱᱤ ᱨᱮᱭᱟᱜ ᱥᱚᱝᱵᱟᱫ ᱥᱮᱵᱟ ᱵᱤᱵᱷᱟᱜᱽ ᱫᱚ ᱛᱮᱦᱮᱧ ᱯᱚᱨᱤᱵᱮᱥ ᱟᱨ ᱡᱮᱞᱮᱧ ᱢᱮᱭᱟᱫᱤ ᱩᱛᱱᱟᱹᱣ ᱵᱟᱵᱚᱛ ᱨᱮ ᱢᱤᱫᱴᱮᱱ ᱟᱠᱷᱲᱟ ᱩᱪᱷᱟᱹᱱᱚᱜᱼᱟ᱾ ᱧᱤᱫᱟᱹ 9 ᱵᱟᱡᱮ ᱠᱟᱛᱮ 15 ᱢᱤᱱᱤᱴ ᱨᱮ ᱥᱯᱚᱴᱞᱟᱭᱤᱴ FM gold ᱩᱪᱷᱟᱹᱱ ᱪᱚᱦᱞᱟ ᱨᱮ ᱱᱚᱣᱟ ᱫᱚ ᱟᱸᱡᱚᱢ ᱧᱟᱢᱚᱜᱼᱟ᱾ ᱫᱚᱥᱟᱨ ᱥᱮᱨᱢᱟ ᱨᱮᱱ ᱢᱤᱫ ᱠᱷᱚᱱ ᱵᱟᱹᱲᱛᱤ ᱯᱟᱹᱴᱷᱩᱣᱟᱹ ᱠᱚᱨᱳᱱᱟ ᱛᱮ ᱡᱟᱹᱵᱩᱱ ᱟᱠᱟᱱ ᱨᱮ ᱛᱮᱦᱮᱧ ᱠᱷᱚᱱ ᱵᱮᱨᱮᱱᱰᱟ ᱚᱠᱛᱮ ᱞᱟᱹᱜᱤᱫ ᱡᱚᱞᱯᱟᱭᱜᱩᱲᱤ ᱜᱚᱵᱷᱚᱨᱱᱢᱮᱱᱴ ᱤᱧᱡᱤᱱᱤᱭᱟᱨᱤᱝ ᱠᱚᱞᱮᱡᱽ ᱠᱚ ᱵᱚᱱᱫᱚ ᱟᱠᱟᱫᱟ᱾ ᱠᱚᱞᱮᱡᱽ ᱨᱮᱭᱟᱜ ᱣᱮᱵᱥᱟᱭᱤᱴ ᱨᱮ ᱱᱚᱣᱟ ᱵᱟᱵᱚᱛ ᱨᱮ ᱢᱤᱫᱴᱮᱱ ᱱᱳᱴᱤᱥ ᱠᱚᱞᱮᱡᱽ ᱟᱹᱢᱟᱹᱞᱤᱭᱟᱹᱭ ᱥᱚᱫᱚᱨ ᱟᱠᱟᱫᱟ᱾ ᱛᱮᱦᱮᱧ ᱡᱤᱞᱟᱹ ᱦᱚᱲᱢᱚ ᱥᱟᱶᱦᱟᱨ ᱫᱚᱯᱛᱚᱨᱟᱜ ᱠᱩᱨᱩᱢᱩᱴᱩ ᱛᱮ ᱠᱚᱞᱮᱡᱽ ᱠᱮᱢᱯᱟᱥ ᱨᱮ ᱠᱳᱵᱷᱤᱰ ᱵᱟᱪᱷᱱᱟᱣ ᱨᱮᱭᱟᱜ ᱠᱮᱢᱯ ᱠᱚ ᱥᱟᱯᱲᱟᱣ ᱞᱮᱫ ᱛᱟᱦᱮᱸ ᱠᱟᱱᱟ᱾ ᱢᱚᱫᱷᱭᱚ ᱥᱤᱠᱷᱱᱟᱹᱛ ᱯᱚᱨᱥᱚᱫ ᱦᱚᱛᱮᱛᱮ ᱚᱱᱩᱢᱳᱫᱚᱱ ᱧᱟᱢ ᱟᱠᱟᱫ ᱦᱟᱣᱲᱟ ᱡᱤᱞᱟᱹ ᱨᱮᱭᱟᱜ ᱥᱟᱢᱟᱨᱤᱴᱟᱱ ᱢᱤᱥᱚᱱ ᱥᱠᱩᱞ ᱫᱚ ᱩᱫᱽᱜᱟᱹᱣ ᱟᱱᱟᱜ ᱠᱟᱹᱢᱤ ᱠᱷᱟᱹᱛᱤᱨ ᱜᱚᱴᱟ ᱫᱷᱟᱹᱨᱛᱤ ᱨᱮ ᱪᱮᱛᱟᱱ ᱩᱛᱟᱹᱨ ᱴᱷᱟᱹᱭ ᱮ ᱦᱟᱢᱮᱴ ᱟᱠᱟᱫ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱩᱱᱠᱩ ᱥᱟᱨᱦᱟᱣ ᱮ ᱮᱢ ᱟᱠᱟᱣᱟᱫ ᱠᱚᱣᱟ᱾ ᱛᱮᱦᱮᱧ ᱢᱤᱫᱴᱮᱱ ᱴᱩᱭᱤᱴ ᱵᱟᱨᱛᱟ ᱨᱮ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱥᱠᱩᱞ ᱨᱮᱱ ᱯᱟᱹᱴᱷᱩᱣᱟᱹ ᱠᱚᱲᱟ ᱠᱩᱲᱤ ᱟᱨ ᱢᱟᱦᱟᱥᱚᱭ ᱠᱚᱭ ᱥᱟᱨᱦᱟᱣ ᱟᱠᱟᱫ ᱠᱚᱣᱟ᱾ ᱵᱷᱚᱵᱟᱱᱤᱯᱩᱨ ᱨᱮ ᱜᱩᱡᱽᱨᱟᱴᱤ ᱡᱩᱨᱤᱯᱟᱹᱨᱤ ᱜᱚᱡ ᱠᱤᱱ ᱜᱷᱚᱴᱚᱱᱟ ᱨᱮ ᱟᱨᱦᱚᱸ ᱵᱟᱨ ᱦᱚᱲ ᱠᱚ ᱯᱟᱠᱲᱟᱣ ᱟᱠᱟᱫ ᱠᱤᱱᱟ᱾ ᱩᱲᱤᱥᱥᱟ ᱨᱮᱭᱟᱜ ᱠᱮᱱᱫᱟᱯᱟᱲᱟ ᱨᱮ ᱥᱚᱱᱛᱳᱥ ᱠᱩᱢᱟᱨ ᱯᱚᱛᱤ ᱧᱩᱛᱩᱢᱟᱱᱤᱡ ᱢᱤᱫ ᱦᱚᱲ ᱠᱚ ᱥᱟᱵ ᱟᱠᱟᱫᱮᱭᱟ᱾ ᱦᱚᱞᱟᱱᱚᱜ ᱩᱛᱛᱚᱨ ᱯᱨᱚᱫᱮᱥ ᱨᱮᱭᱟᱜ ᱢᱚᱛᱷᱩᱨᱟ ᱠᱷᱚᱱ ᱵᱤᱥᱟᱞ ᱟᱨᱳᱨᱟ ᱧᱩᱛᱩᱢᱟᱱᱤᱡ ᱟᱨ ᱢᱤᱫ ᱦᱚᱲ ᱠᱚ ᱯᱟᱠᱲᱟᱣ ᱞᱮᱫᱮ ᱛᱟᱦᱮᱸ ᱠᱟᱱᱟ᱾ ᱱᱚᱣᱟ ᱜᱷᱚᱴᱚᱱᱟ ᱨᱮ ᱡᱚᱛᱚ ᱨᱮ ᱢᱚᱬᱮ ᱦᱚᱲ ᱠᱚ ᱜᱨᱮᱯᱛᱟᱨ ᱟᱠᱟᱫ ᱠᱚᱣᱟ᱾ ᱢᱮᱱ ᱛᱚᱨᱟ ᱜᱟᱱᱚᱜᱼᱟ, ᱪᱟᱞᱟᱣᱮᱱ ᱥᱳᱢᱵᱟᱨ ᱚᱲᱟᱜ ᱵᱷᱤᱛᱨᱤ ᱨᱮ 60 ᱥᱮᱨᱢᱟ ᱩᱢᱮᱨᱟᱱ ᱵᱮᱯᱟᱨᱤ ᱚᱥᱳᱠ ᱥᱟᱦ ᱟᱨ ᱟᱡ ᱨᱮᱱ ᱚᱲᱟᱜ ᱦᱚᱲ ᱨᱚᱥᱢᱤᱛᱟ ᱛᱟᱹᱠᱤᱱ ᱠᱚ ᱜᱚᱡ ᱟᱠᱟᱫ ᱠᱤᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱨᱩᱯᱟᱹᱞᱤ ᱟᱡᱟᱫᱤ ᱠᱟ ᱚᱢᱨᱤᱛ ᱢᱚᱦᱳᱛᱥᱚᱵ ᱦᱤᱸᱥ ᱨᱮ ᱯᱷᱩᱱᱩᱨᱜᱟᱹᱞ ᱛᱟᱭᱚᱢ ᱵᱷᱟᱨᱚᱛ ᱫᱤᱥᱚᱢ ᱨᱮᱭᱟᱜ ᱞᱟᱦᱟᱱᱛᱤ᱾ ᱥᱟᱞ ᱫᱚ 2001 ᱠᱷᱚᱱᱟᱜ 2008 ᱥᱟᱞ ᱫᱷᱟᱹᱵᱤᱡ᱾ ᱚᱞ ᱟᱠᱟᱫᱟᱭ ᱯᱨᱚᱯᱷᱮᱥᱚᱨ ᱡᱳᱜᱮᱱᱫᱨᱚᱱᱟᱛᱷ ᱢᱩᱨᱢᱩ, ᱠᱟᱛᱷᱟ ᱟᱬᱛᱤ ᱨᱮ ᱥᱩᱛᱩᱞᱟᱞ ᱥᱚᱨᱮᱱ ᱟᱨ ᱞᱤᱯᱤ ᱵᱟᱥᱠᱮ᱾ ᱥᱟᱯᱲᱟᱣ ᱟᱠᱟᱫᱟᱭ ᱱᱟᱣᱢᱤ ᱥᱟᱱᱛᱤ ᱦᱮᱢᱵᱽᱨᱚᱢ᱾ ᱡᱟᱦᱟᱸ ᱚᱠᱛᱚ ᱨᱮᱱᱟᱜ ᱞᱟᱦᱟᱱᱛᱤ ᱨᱮᱱᱟᱜ ᱠᱟᱛᱷᱟ ᱢᱮᱱᱚᱜᱚᱜ ᱠᱟᱱᱟ, ᱚᱱᱟ ᱚᱠᱛᱚ ᱫᱚ ᱵᱤᱥᱮᱥ ᱧᱚᱜ ᱜᱮᱭᱟ᱾ ᱡᱤᱣᱤ ᱨᱮᱭᱟᱜ ᱢᱩᱞ ᱡᱚᱥ ᱜᱮ ᱠᱟᱱᱟ ᱥᱩᱞᱩᱠ ᱵᱷᱩᱸᱡᱟᱹᱣ ᱛᱟᱞᱟᱛᱮ ᱡᱤᱭᱚᱱ ᱠᱷᱟᱸᱰᱟᱣ᱾ ᱢᱮᱱᱠᱷᱟᱱ ᱥᱩᱞᱩᱠ ᱵᱚᱱ ᱵᱷᱩᱸᱡᱟᱹᱣᱟ ᱪᱤᱠᱟᱹᱛᱮ? ᱟᱯᱱᱟᱨᱟᱜ ᱜᱷᱟᱨᱚᱸᱡᱽ ᱟᱨ ᱵᱟᱝᱠᱷᱟᱱ ᱫᱤᱥᱚᱢ ᱨᱮ ᱡᱟᱹᱡᱤᱞᱢᱟᱱ ᱮᱴᱠᱮᱴᱚᱬᱮ ᱠᱚ ᱛᱩᱨᱩ ᱛᱩᱠᱟᱹ ᱞᱮᱱᱠᱷᱟᱱ ᱟᱵᱚᱣᱟᱜ ᱞᱟᱦᱟᱱᱛᱤ ᱠᱤ ᱦᱩᱭᱩᱜᱼᱟ? ᱡᱮᱜᱮᱛᱟᱹᱨᱤ ᱡᱟᱹᱛᱤᱭᱟᱹᱨᱤ ᱜᱟᱶᱛᱟ ᱤᱭᱩᱱᱟᱭᱴᱮᱰ ᱱᱮᱥᱚᱱ ᱫᱚ ᱥᱟᱥᱴᱮᱱᱮᱵᱚᱞ ᱦᱚᱨᱟᱛᱮ ᱞᱟᱦᱟᱱᱛᱤ ᱨᱮᱭᱟᱜ ᱡᱚᱥ ᱠᱚᱭ ᱩᱫᱩᱜ ᱟᱠᱟᱫᱟ᱾ ᱡᱮᱞᱮᱠᱟ ᱫᱷᱟᱹᱨᱛᱤ ᱡᱟᱠᱟᱛ ᱨᱮ ᱨᱮᱸᱜᱮᱡ ᱱᱟᱪᱟᱨ ᱪᱟᱵᱟᱜ ᱢᱟ, ᱱᱟᱯᱟᱭ ᱦᱚᱲᱢᱚ ᱡᱤᱣᱤ, ᱱᱟᱯᱟᱭ ᱥᱮᱪᱮᱫ, ᱠᱚᱲᱟ ᱟᱨ ᱠᱩᱲᱤ ᱦᱚᱯᱚᱱ ᱠᱚ ᱢᱩᱫᱽᱨᱮ ᱥᱚᱢᱟᱱ ᱦᱚᱠ ᱟᱹᱭᱫᱟᱹᱨ ᱛᱷᱟᱯᱚᱱᱚᱜ ᱢᱟ, ᱥᱟᱱᱟᱢ ᱦᱚᱲ ᱠᱚ ᱠᱟᱹᱢᱤ ᱧᱟᱢ ᱠᱟᱛᱮ ᱠᱟᱹᱣᱰᱤ ᱥᱮᱫ ᱛᱮᱠᱚ ᱞᱟᱦᱟᱜ ᱢᱟ, ᱨᱮᱸᱜᱮᱡ ᱟᱨ ᱠᱤᱥᱟᱹᱬ ᱦᱚᱲ ᱠᱚ ᱢᱩᱫᱽᱨᱮ ᱤᱠᱣᱟᱞᱤᱴᱤ ᱛᱟᱦᱮᱱ ᱢᱟ, ᱚᱛ, ᱦᱟᱥᱟ, ᱫᱟᱜ ᱟᱨ ᱟᱭᱛᱟᱱ ᱮᱢᱟᱱ ᱠᱚ ᱵᱟᱧᱪᱟᱣ, ᱥᱟᱱᱟᱢ ᱦᱚᱲ ᱠᱚ ᱱᱤᱨᱟᱹᱭ ᱛᱮ ᱛᱟᱦᱮᱱ ᱟᱨ ᱥᱟᱹᱨᱤ ᱵᱤᱪᱟᱹᱨ ᱠᱚ ᱧᱟᱢ ᱮᱢᱟᱱ ᱠᱚᱜᱮ ᱥᱟᱥᱴᱮᱱᱮᱵᱚᱞ ᱞᱟᱦᱟᱱᱛᱤ ᱨᱮᱭᱟᱜ ᱡᱚᱥ ᱠᱟᱱᱟ᱾ ᱞᱟᱦᱟᱱᱛᱤ ᱤᱫᱤ ᱠᱟᱛᱮ ᱡᱟᱦᱟᱸ ᱚᱠᱛᱚ ᱨᱮᱭᱟᱜ ᱠᱟᱛᱷᱟ ᱵᱚ ᱢᱮᱱᱟ, ᱚᱱᱟ ᱫᱚ ᱦᱩᱭᱩᱜ ᱠᱟᱱᱟ 2001 ᱠᱷᱚᱱ 2008 ᱥᱟᱞ ᱢᱩᱫᱽᱨᱮ ᱵᱷᱟᱨᱚᱛ ᱫᱤᱥᱚᱢ ᱞᱟᱦᱟᱱᱛᱤ᱾ ᱪᱮᱫᱟᱜ ᱥᱮ ᱨᱟᱡᱽᱟᱹᱨᱤ ᱨᱮᱭᱟᱜ ᱟᱹᱨᱩ ᱯᱷᱮᱨᱟᱣ ᱦᱩᱭᱩᱜ ᱠᱟᱱᱟ᱾ ᱱᱩᱱ ᱢᱟᱨᱟᱝ ᱞᱮ ᱞᱮᱸᱜᱮᱫ ᱵᱷᱟᱨᱚᱛ ᱫᱤᱥᱚᱢ ᱫᱚ ᱢᱤᱫᱴᱟᱝ ᱯᱤᱲᱦᱤ ᱨᱮ ᱛᱤᱱᱟᱹᱜ ᱞᱟᱦᱟᱱᱛᱤ ᱟᱠᱟᱱᱟ, ᱱᱚᱣᱟ ᱨᱮᱭᱟᱜ ᱱᱤᱯᱷᱩᱴ ᱪᱤᱛᱟᱹᱨ ᱥᱚᱫᱚᱨ ᱫᱚ ᱟᱡᱷᱟᱴ ᱜᱮᱭᱟ᱾ ᱱᱚᱣᱟ 2001 ᱥᱟᱞ ᱨᱮᱫᱚ ᱵᱷᱟᱨᱚᱛ ᱨᱮᱱ ᱦᱚᱲ ᱯᱨᱟᱭ 121 ᱠᱳᱴᱤ ᱠᱚ ᱛᱟᱦᱮᱸ ᱠᱟᱱᱟ᱾ ᱟᱯᱱᱟᱨ ᱞᱟᱹᱜᱤᱫ ᱟᱨ ᱵᱟᱝᱠᱷᱟᱱ ᱫᱤᱥᱚᱢ ᱞᱟᱹᱜᱤᱫ ᱞᱟᱦᱟᱱᱛᱤ ᱫᱚ ᱟᱡ ᱟᱡ ᱛᱮᱫᱚ ᱵᱟᱝ ᱦᱤᱡᱩᱜᱼᱟ, ᱢᱤᱫᱴᱟᱝ ᱱᱤᱴ ᱰᱟᱦᱟᱨ ᱛᱮᱦᱚᱸ ᱵᱟᱝ ᱦᱤᱡᱩᱜᱼᱟ᱾ ᱞᱟᱦᱟᱱᱛᱤ ᱟᱹᱜᱩᱭ ᱞᱟᱹᱜᱤᱫ ᱫᱚ ᱢᱤᱫ ᱞᱮᱠᱟᱱ ᱨᱤᱠᱤᱲ ᱞᱟᱹᱠᱛᱤᱜ ᱠᱟᱱᱟ᱾ ᱱᱚᱣᱟ ᱨᱤᱠᱤᱲ ᱨᱮᱭᱟᱜ ᱧᱩᱛᱩᱢ ᱜᱮ ᱯᱚᱨᱤᱠᱚᱞᱯᱚᱱᱟ ᱠᱟᱱᱟ᱾ ᱵᱷᱟᱨᱚᱛ ᱫᱤᱥᱚᱢ ᱨᱮᱭᱟᱜ ᱞᱟᱦᱟᱱᱛᱤ ᱵᱩᱡᱷᱟᱹᱣ ᱞᱟᱹᱜᱤᱫ ᱠᱷᱟᱴᱚ ᱠᱷᱟᱴᱚ ᱢᱟᱪᱷᱟ ᱟᱨ ᱯᱟᱹᱦᱤ ᱯᱟᱹᱦᱤ ᱛᱮ ᱥᱚᱫᱚᱨ ᱦᱩᱭᱩᱜ ᱠᱟᱱᱟ᱾ ᱡᱮᱞᱮᱠᱟ, ᱜᱤᱫᱽᱨᱟᱹ ᱟᱨ ᱛᱤᱨᱞᱟᱹ ᱠᱚᱣᱟᱜ ᱞᱟᱦᱟᱱᱛᱤ᱾ ᱛᱤᱨᱞᱟᱹ ᱠᱚ ᱞᱟᱦᱟᱱᱛᱤ ᱞᱮᱱᱠᱷᱟᱱ ᱜᱷᱟᱨᱚᱸᱡᱽ ᱨᱮᱱ ᱞᱟᱦᱟᱱᱛᱤ ᱦᱤᱡᱩᱜᱼᱟ᱾ ᱥᱮᱪᱮᱫ ᱥᱮᱫ ᱛᱮ ᱢᱤᱫᱴᱟᱝ ᱛᱤᱨᱞᱟᱹᱭ ᱞᱟᱦᱟᱱᱛᱤ ᱞᱮᱱᱠᱷᱟᱱ ᱩᱱᱤᱭᱟᱜ ᱜᱩᱱ ᱫᱚ 100 ᱜᱚᱴᱟᱝ ᱢᱟᱪᱮᱫ ᱥᱚᱢᱟᱱ ᱜᱮ᱾ ᱢᱤᱫᱴᱟᱝ ᱜᱤᱫᱽᱨᱟᱹᱣᱟᱜ ᱯᱳᱭᱞᱳ ᱥᱤᱠᱷᱱᱟᱹᱛ ᱫᱚ ᱮᱦᱚᱵᱚᱜᱼᱟ ᱟᱭᱳ ᱥᱮ ᱛᱤᱨᱞᱟᱹ ᱴᱷᱮᱱ ᱠᱷᱚᱱ ᱜᱮ᱾ ᱜᱤᱫᱽᱨᱟᱹ ᱟᱨ ᱛᱤᱨᱞᱟᱹ ᱠᱚ ᱞᱟᱦᱟᱱᱛᱤ ᱠᱚ ᱞᱟᱹᱜᱤᱫ 2001 ᱥᱟᱞ ᱨᱮ ᱥᱣᱟᱫᱷᱟᱨ ᱜᱨᱤᱦ ᱥᱠᱤᱢ ᱮᱦᱚᱵ ᱮᱱᱟ᱾ ᱥᱚᱨᱠᱟᱨᱟᱜ ᱱᱚᱣᱟ ᱯᱨᱚᱠᱚᱞᱯᱚ ᱨᱮᱭᱟᱜ ᱡᱚᱥ ᱫᱚ ᱛᱟᱦᱮᱸ ᱠᱟᱱᱟ ᱜᱤᱫᱽᱨᱟᱹ ᱟᱨ ᱛᱤᱨᱞᱟᱹ ᱠᱚ ᱥᱟᱶᱛᱟᱠᱤᱭᱟᱹ ᱡᱤᱭᱚᱱ ᱠᱷᱟᱸᱰᱟᱣ᱾ ᱥᱚᱢᱟᱱ ᱦᱚᱠ ᱟᱹᱭᱫᱟᱹᱨ ᱫᱚ ᱥᱮᱪᱮᱫ, ᱠᱟᱹᱢᱤ ᱟᱨ ᱠᱟᱹᱣᱰᱤ ᱟᱹᱨᱤ ᱥᱮᱫ ᱛᱮᱠᱚ ᱧᱟᱢ ᱢᱟ᱾ ᱛᱤᱨᱞᱟᱹ ᱠᱚ ᱪᱮᱛᱟᱱ ᱥᱤᱭᱟᱹᱡᱟᱹᱨᱤ ᱟᱞᱚ ᱦᱩᱭᱩᱜ, ᱛᱤᱨᱞᱟᱹ ᱠᱚ ᱠᱷᱚᱢᱚᱛᱟᱭᱚᱱ ᱠᱟᱛᱮ ᱥᱟᱶᱛᱟ ᱨᱮ ᱥᱩᱠ ᱟᱨ ᱱᱤᱨᱟᱹᱭ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱨᱮᱸᱜᱮᱡ ᱱᱟᱪᱟᱨ ᱜᱷᱟᱨᱚᱸᱡᱽ ᱨᱮᱱ ᱜᱤᱫᱽᱨᱟᱹ ᱠᱚ ᱚᱞᱚᱜ ᱯᱟᱲᱦᱟᱣ ᱥᱮᱫ ᱛᱮᱠᱚ ᱞᱟᱦᱟ ᱦᱤᱡᱩᱜ ᱢᱟ᱾ ᱥᱩᱫᱷᱩ ᱚᱱᱟ ᱥᱩᱢᱩᱝ ᱫᱚ ᱵᱟᱝ, ᱨᱮᱸᱜᱮᱡ ᱱᱟᱪᱟᱨ ᱜᱷᱟᱨᱚᱸᱡᱽ ᱨᱮᱱ ᱜᱤᱫᱽᱨᱟᱹ ᱠᱚ ᱡᱚᱛᱷᱟᱛ ᱯᱩᱥᱴᱤᱭᱟᱱ ᱡᱚᱢᱟᱜ ᱟᱨ ᱥᱟᱹᱨᱤ ᱵᱤᱪᱟᱹᱨ ᱠᱚ ᱧᱟᱢ ᱢᱟ, ᱱᱚᱣᱟ ᱜᱮ ᱱᱚᱣᱟ ᱯᱨᱚᱠᱚᱞᱯᱚ ᱨᱮᱭᱟᱜ ᱟᱥᱚᱞ ᱡᱚᱥ ᱛᱟᱦᱮᱸ ᱠᱟᱱᱟ᱾ ᱟᱹᱛᱩ ᱫᱤᱥᱚᱢ ᱞᱟᱦᱟᱱᱛᱤ ᱞᱟᱹᱜᱤᱫ᱾ ᱟᱹᱛᱩ ᱫᱤᱥᱚᱢ ᱨᱮᱱ ᱨᱮᱸᱜᱮᱡ ᱱᱟᱪᱟᱨ ᱜᱷᱟᱨᱚᱸᱡᱽ ᱨᱮᱱ ᱦᱚᱲ ᱠᱚᱜᱮ ᱟᱠᱚᱣᱟᱜ ᱦᱚᱲᱢᱚ ᱫᱟᱲᱮ ᱠᱷᱟᱴᱟᱣ ᱠᱟᱛᱮ ᱥᱚᱥᱚᱱᱚᱜ ᱫᱚᱠᱚ ᱞᱟᱦᱟ ᱤᱫᱤᱭᱮᱫᱟ᱾ ᱢᱮᱱᱠᱷᱟᱱ ᱫᱩᱠ ᱨᱮᱭᱟᱜ ᱠᱟᱛᱷᱟ ᱫᱚ ᱱᱚᱣᱟ ᱜᱮ, ᱨᱮᱸᱜᱮᱡ ᱱᱟᱪᱟᱨ ᱦᱚᱲ ᱠᱚᱣᱟᱜ ᱠᱟᱹᱢᱤ ᱨᱮᱭᱟᱜ ᱜᱚᱱᱚᱝ ᱟᱨ ᱢᱟᱹᱱ ᱵᱟᱹᱱᱩᱜ ᱟᱠᱟᱫᱟ᱾ ᱱᱩᱠᱩ ᱫᱚ ᱥᱟᱨᱟ ᱫᱤᱱ ᱦᱚᱲᱢᱚ ᱫᱟᱲᱮ ᱠᱷᱟᱴᱟᱣ ᱠᱟᱛᱮ, ᱦᱚᱲᱢᱚ ᱨᱮᱭᱟᱜ ᱢᱟᱭᱟᱢ ᱦᱮᱰᱮᱡ ᱠᱟᱛᱮ, ᱩᱫᱽᱜᱟᱹᱨ ᱫᱟᱜ ᱡᱷᱟᱨ ᱡᱷᱟᱨ ᱞᱤᱸᱜᱤᱱ ᱨᱮᱦᱚᱸ ᱞᱮᱠᱷᱟ ᱥᱩᱢᱩᱝ ᱜᱮᱠᱚ ᱤᱱᱠᱟᱢᱟ᱾ ᱟᱹᱛᱩ ᱫᱤᱥᱚᱢ ᱨᱮᱱ ᱦᱚᱲ ᱠᱚᱫᱚ ᱨᱮᱸᱜᱮᱡ, ᱱᱟᱪᱟᱨ, ᱢᱩᱨᱩᱠ, ᱚᱥᱚᱪᱮᱛᱚᱱᱚᱛᱟ, ᱟᱸᱫᱷᱟ ᱯᱟᱹᱛᱭᱟᱹᱣ ᱮᱢᱟᱱ ᱠᱚ ᱥᱟᱶᱛᱮ ᱠᱟᱛᱮ ᱡᱤᱭᱚᱱ ᱠᱚ ᱠᱷᱟᱸᱰᱟᱣ ᱮᱫᱟ᱾ ᱟᱹᱛᱩ ᱫᱤᱥᱚᱢ ᱨᱮ ᱨᱮᱸᱜᱮᱡ ᱱᱟᱪᱟᱨ ᱜᱷᱟᱨᱚᱸᱡᱽ ᱨᱮᱱ ᱦᱚᱲ ᱠᱚ ᱞᱟᱦᱟᱱᱛᱤ ᱠᱚ ᱞᱟᱹᱜᱤᱫ 2001 ᱥᱟᱞ ᱨᱮ ᱥᱚᱢᱯᱩᱨᱱᱟ ᱜᱨᱟᱢᱤᱱ ᱭᱳᱡᱚᱱᱟ ᱥᱚᱨᱠᱟᱨᱮ ᱮᱦᱚᱵ ᱞᱮᱫᱟ᱾ ᱥᱚᱨᱠᱟᱨᱟᱜ ᱱᱚᱣᱟ ᱯᱨᱚᱠᱚᱞᱯᱚ ᱨᱮᱭᱟᱜ ᱡᱚᱥ ᱫᱚ ᱛᱟᱦᱮᱸ ᱠᱟᱱᱟ ᱨᱮᱸᱜᱮᱡ ᱱᱟᱪᱟᱨ ᱜᱷᱟᱨᱚᱸᱡᱽ ᱨᱮᱱ ᱦᱚᱲ ᱠᱚ ᱡᱩᱲᱩᱱ, ᱢᱮᱱᱮᱠ ᱮᱰᱤᱥᱚᱱᱟᱞ ᱟᱭ ᱩᱯᱟᱹᱭ ᱨᱮᱭᱟᱜ ᱦᱚᱨ ᱰᱟᱦᱟᱨ ᱠᱚ ᱛᱮᱭᱟᱨ ᱟᱠᱚ᱾ ᱱᱚᱣᱟ ᱯᱨᱚᱠᱚᱞᱯᱚ ᱛᱟᱞᱟᱛᱮ ᱨᱮᱸᱜᱮᱡ ᱱᱟᱪᱟᱨ ᱦᱚᱲ ᱠᱚ ᱠᱟᱹᱢᱤ ᱧᱟᱢ ᱠᱟᱛᱮ ᱡᱚᱢᱟᱜ ᱧᱩᱣᱟᱜ ᱠᱚᱨᱮ ᱚᱵᱷᱟᱵ ᱯᱩᱨᱚᱱᱚᱜ ᱢᱟ ᱟᱨ ᱯᱩᱥᱴᱤᱢᱟᱱ ᱵᱟᱹᱲᱛᱤᱜ ᱛᱟᱠᱚ ᱢᱟ᱾ ᱥᱟᱶᱛᱟᱠᱤᱭᱟᱹ ᱟᱨ ᱠᱟᱹᱣᱰᱤᱭᱟᱹᱨᱤ ᱥᱮᱪᱮᱫ ᱨᱮᱸᱜᱮᱡ ᱱᱟᱪᱟᱨ ᱦᱚᱲ ᱠᱚ ᱞᱟᱦᱟᱱᱛᱤ ᱠᱚᱜ ᱢᱟ, ᱱᱚᱣᱟ ᱜᱮ ᱯᱨᱚᱠᱚᱞᱯᱚ ᱨᱮᱭᱟᱜ ᱡᱚᱥ ᱛᱟᱦᱮᱸ ᱠᱟᱱᱟ᱾ ᱟᱛᱳ ᱫᱤᱥᱚᱢ ᱨᱮ ᱨᱮᱸᱜᱮᱡ ᱱᱟᱪᱟᱨ ᱜᱷᱟᱨᱚᱸᱡᱽ ᱨᱮᱱ ᱦᱚᱲ 100 ᱫᱤᱱ ᱜᱮᱨᱮᱱᱴᱤ ᱠᱟᱹᱢᱤ ᱮᱢᱟ ᱠᱚ ᱞᱟᱹᱜᱤᱫ Mahatma Gandhi National Rural Employment Guarantee Act 2006 ᱥᱟᱞ ᱨᱮ ᱮᱦᱚᱵ ᱮᱱᱟ᱾ ᱠᱟᱹᱣᱰᱤ ᱟᱹᱨᱤ ᱥᱮᱫ ᱛᱮ ᱨᱮᱸᱜᱮᱡ ᱱᱟᱪᱟᱨ ᱦᱚᱲ ᱠᱚ ᱞᱟᱦᱟᱱᱛᱤᱜ ᱢᱟ, ᱱᱚᱣᱟ ᱜᱮ ᱯᱨᱚᱠᱚᱞᱯᱚ ᱨᱮᱭᱟᱜ ᱡᱚᱥ ᱛᱟᱦᱮᱸ ᱠᱟᱱᱟ᱾ ᱱᱟᱯᱟᱭ ᱦᱚᱲᱢᱚ ᱡᱤᱣᱤ ᱵᱚᱱᱫᱮᱡ, ᱢᱮᱱᱮᱠ ᱥᱟᱥᱛᱷᱚ ᱵᱮᱵᱚᱥᱛᱷᱟ᱾ ᱚᱱᱚᱞᱤᱭᱟᱹ ᱢᱟᱹᱡᱷᱤ ᱨᱟᱢᱫᱟᱥ ᱴᱩᱰᱩ ᱨᱟᱹᱥᱠᱟᱹᱭ ᱢᱮᱢᱮᱱ ᱠᱟᱱᱟ, ᱦᱟᱭ ᱦᱟᱭ ᱱᱚᱣᱟ ᱚᱛ ᱨᱮ ᱟᱞᱟᱧ ᱩᱞᱟᱹᱞᱮ ᱫᱟᱬᱟᱱ ᱠᱟᱱᱟ᱾ ᱚᱠᱟ ᱡᱚᱠᱷᱟ ᱚᱠᱚᱭᱮᱢ ᱪᱤᱠᱟᱹᱞᱮ, ᱚᱠᱚᱭ ᱦᱚᱸ ᱵᱟᱝᱞᱮ ᱵᱟᱰᱟᱭ᱾ ᱢᱟᱱᱣᱟ ᱫᱚ ᱦᱚᱭ ᱡᱤᱣᱤ ᱦᱟᱥᱟ ᱦᱚᱲᱢᱚ ᱨᱮ ᱫᱩᱠ, ᱥᱩᱠ, ᱦᱟᱨᱠᱮᱛ, ᱨᱟᱹᱥᱠᱟᱹ ᱟᱹᱭᱠᱟᱹᱣ ᱨᱮᱱ ᱥᱟᱹᱠᱷᱤ ᱠᱟᱱᱟ ᱠᱚ᱾ ᱱᱟᱯᱟᱭ ᱦᱚᱲᱢᱚ ᱡᱤᱣᱤ ᱵᱚᱱᱫᱮᱡ ᱞᱟᱦᱟᱱᱛᱤ ᱞᱟᱹᱜᱤᱫ PM ᱥᱣᱟᱥᱛᱷᱚ ᱥᱩᱨᱚᱠᱥᱟ ᱭᱳᱡᱚᱱᱟ 2003 ᱥᱟᱞ ᱨᱮ ᱮᱦᱚᱵ ᱮᱱᱟ᱾ ᱥᱚᱨᱠᱟᱨᱟᱜ ᱱᱚᱣᱟ ᱯᱨᱚᱠᱚᱞᱯᱚ ᱛᱟᱞᱟᱛᱮ ᱱᱟᱣᱟ ᱱᱟᱣᱟ ᱮᱢᱥ ᱦᱟᱥᱯᱟᱛᱟᱞ ᱠᱚ ᱛᱮᱭᱟᱨ ᱨᱮᱭᱟᱜ ᱟᱸᱜᱤᱵᱷᱟᱨ ᱦᱟᱛᱟᱣ ᱮᱱᱟ᱾ 2003 ᱥᱟᱞ ᱨᱮ ᱵᱮᱱᱟᱣ ᱮᱱᱟ ᱮᱢᱥ ᱵᱷᱳᱯᱟᱞ, ᱮᱢᱥ ᱵᱷᱩᱵᱚᱱᱮᱥᱣᱚᱨ, ᱮᱢᱥ ᱡᱳᱫᱷᱯᱩᱨ, ᱮᱢᱥ ᱯᱟᱴᱱᱟ, ᱮᱢᱥ ᱨᱟᱭᱯᱩᱨ ᱟᱨ ᱮᱢᱥ ᱨᱤᱥᱤᱠᱮᱥ ᱩᱛᱛᱚᱨᱟᱠᱷᱚᱸᱰ ᱨᱮ᱾ ᱱᱚᱣᱟ ᱠᱚ ᱨᱮᱭᱟᱜ ᱢᱟᱨᱟᱝ ᱡᱚᱥ ᱫᱚ ᱛᱟᱦᱮᱸ ᱠᱟᱱᱟ ᱱᱟᱯᱟᱭ ᱪᱤᱠᱤᱛᱥᱟ ᱫᱤᱥᱚᱢ ᱨᱮᱱ ᱦᱚᱲ ᱠᱚ ᱮᱢᱟᱣᱟᱠᱚ᱾ ᱰᱟᱠᱛᱟᱨᱤ ᱚᱞᱚᱜ ᱯᱟᱲᱦᱟᱣ ᱨᱮᱭᱟᱜ ᱦᱚᱸ ᱞᱟᱦᱟᱱᱛᱤ ᱦᱩᱭᱩᱜ ᱢᱟ᱾ The National Health Mission, NHM, Bharat ᱥᱚᱨᱠᱟᱨ ᱫᱚ 2005 ᱥᱟᱞ ᱨᱮ ᱮᱦᱚᱵ ᱠᱮᱫᱟᱭ᱾ ᱱᱚᱣᱟ ᱨᱮᱭᱟᱜ ᱡᱚᱥ ᱫᱚ ᱛᱟᱦᱮᱸ ᱠᱟᱱᱟ ᱟᱛᱳ ᱫᱤᱥᱚᱢ ᱟᱨ ᱥᱟᱦᱟᱨ ᱱᱟᱜᱟᱨ ᱨᱮᱭᱟᱜ ᱥᱟᱥᱛᱷᱚ ᱵᱮᱵᱚᱥᱛᱷᱟ ᱠᱚ ᱱᱟᱯᱟᱭ ᱛᱮᱭᱟᱨ, ᱟᱭᱳ ᱦᱚᱲ ᱠᱚᱣᱟᱜ ᱟᱨ ᱜᱤᱫᱽᱨᱟᱹ ᱠᱚᱣᱟᱜ ᱱᱟᱯᱟᱭ ᱦᱚᱲᱢᱚ ᱡᱤᱣᱤ ᱛᱮᱭᱟᱨᱚᱜ ᱛᱟᱠᱚ ᱢᱟ᱾ ᱥᱟᱱᱟᱢ ᱦᱚᱲ ᱠᱚ ᱱᱟᱯᱟᱭ ᱪᱤᱠᱤᱛᱥᱟ, ᱠᱣᱟᱞᱤᱴᱤ ᱢᱮᱰᱤᱠᱮᱞ ᱴᱨᱤᱴᱢᱮᱱᱴ ᱠᱚ ᱧᱟᱢ ᱢᱟ᱾ ᱟᱭᱳ ᱦᱚᱲ ᱠᱚᱣᱟᱜ ᱦᱚᱲᱢᱚ ᱡᱤᱣᱤ ᱱᱟᱯᱟᱭ ᱞᱮᱠᱟ ᱧᱮᱞ ᱥᱟᱢᱦᱟᱣ ᱞᱟᱹᱜᱤᱫ 2005 ᱥᱟᱞ ᱨᱮ ᱡᱚᱱᱚᱱᱤ ᱥᱩᱨᱚᱠᱥᱟ ᱭᱳᱡᱚᱱᱟ ᱧᱩᱛᱩᱢᱟᱱᱟᱜ ᱥᱚᱨᱠᱟᱨᱟᱜ ᱱᱟᱣᱟ ᱯᱨᱚᱠᱚᱞᱯᱚ ᱮᱦᱚᱵ ᱮᱱᱟ᱾ ᱜᱤᱫᱽᱨᱟᱹ ᱡᱟᱱᱟᱢᱚᱜ ᱚᱠᱛᱚ ᱨᱮ ᱟᱭᱳ ᱦᱚᱲ ᱟᱨ ᱵᱟᱞᱮ ᱜᱤᱫᱽᱨᱟᱹᱣᱟᱜ ᱦᱚᱲᱢᱚ ᱡᱤᱣᱤ ᱱᱟᱯᱟᱭ ᱞᱮᱠᱟ ᱧᱮᱞ ᱥᱟᱢᱦᱟᱣ ᱞᱟᱹᱜᱤᱫ ᱜᱮ ᱱᱚᱣᱟ ᱨᱮᱭᱟᱜ ᱡᱚᱥ ᱠᱟᱱᱟ᱾ 2006 ᱥᱟᱞ ᱨᱮ ᱱᱮᱥᱱᱟᱞ ᱠᱨᱮᱥ ᱥᱠᱤᱢ ᱮᱦᱚᱵ ᱮᱱᱟ᱾ ᱵᱟᱞᱮ ᱩᱢᱮᱨ ᱜᱤᱫᱽᱨᱟᱹ ᱠᱚ 6 ᱪᱟᱸᱫᱚ ᱠᱷᱚᱱ 6 ᱥᱮᱨᱢᱟ ᱦᱟᱹᱵᱤᱡ ᱨᱮᱱ ᱟᱨ ᱥᱨᱚᱢᱤᱠ ᱥᱮ ᱠᱟᱹᱢᱤᱭᱟᱹ ᱟᱭᱳ ᱦᱚᱲ ᱠᱚ ᱰᱮ ᱠᱮᱭᱟᱨ ᱯᱷᱮᱥᱤᱞᱤᱴᱤᱥ ᱠᱚ ᱮᱢᱟ ᱠᱚ ᱞᱟᱹᱜᱤᱫ ᱛᱮ᱾ ᱱᱤᱡᱚᱨᱤ ᱦᱚᱲ ᱠᱚ ᱢᱮᱱᱮᱠ ᱰᱤᱥᱮᱵᱮᱞ ᱯᱟᱨᱥᱮᱱ ᱞᱟᱦᱟᱱᱛᱤ᱾ ᱟᱵᱚ ᱫᱤᱥᱚᱢ ᱨᱮ ᱱᱤᱡᱚᱨᱤ ᱦᱚᱲ ᱠᱚ ᱞᱟᱦᱟᱱᱛᱤ ᱠᱚ ᱞᱟᱹᱜᱤᱫ 2003 ᱥᱟᱞ ᱨᱮ ᱥᱚᱨᱠᱟᱨ ᱫᱚ ᱫᱤᱱ ᱫᱚᱭᱟᱞ ᱰᱤᱥᱮᱵᱮᱞᱰ ᱨᱤᱦᱮᱵᱤᱞᱤᱴᱮᱥᱚᱱ ᱥᱠᱤᱢ ᱟᱹᱜᱩ ᱞᱮᱫᱟᱭ᱾ ᱱᱚᱣᱟ ᱨᱮᱭᱟᱜ ᱡᱚᱥ ᱫᱚ ᱛᱟᱦᱮᱸ ᱠᱟᱱᱟ ᱟᱵᱚ ᱫᱤᱥᱚᱢ ᱨᱮᱱ ᱱᱤᱡᱚᱨᱤ ᱦᱚᱲ ᱠᱚ ᱥᱚᱢᱟᱱ ᱥᱩᱡᱳᱜᱽ ᱮᱢ ᱠᱟᱛᱮ ᱟᱨ ᱠᱷᱚᱢᱚᱛᱟᱭᱚᱱ ᱠᱟᱛᱮ ᱥᱟᱶᱛᱟ ᱨᱮ ᱥᱩᱠ ᱟᱨ ᱱᱤᱨᱟᱹᱭ ᱡᱤᱭᱚᱱ ᱠᱚ ᱠᱷᱟᱸᱰᱟᱣ ᱫᱟᱲᱮᱭᱟᱜ ᱢᱟ᱾ ᱫᱤᱥᱚᱢ ᱨᱮ ᱱᱤᱡᱚᱨᱤ ᱦᱚᱲ ᱠᱚ ᱧᱮᱞ ᱥᱟᱦᱟ ᱠᱚ ᱞᱟᱹᱜᱤᱫ ᱥᱮᱪᱪᱷᱟᱥᱮᱵᱤ ᱜᱟᱶᱛᱟ ᱠᱚ ᱩᱫᱽᱜᱟᱹᱣ ᱮᱢᱟ ᱠᱚ᱾ ᱱᱤᱡᱟᱹᱨᱤ ᱦᱚᱲ ᱠᱚ ᱥᱮᱪᱮᱫ ᱥᱮᱫ ᱛᱮᱠᱚ ᱞᱟᱦᱟᱱᱛᱤᱜ ᱢᱟ, ᱪᱟᱹᱠᱨᱤ ᱥᱮᱫ ᱛᱮᱠᱚ ᱞᱟᱦᱟᱱᱛᱤᱜ ᱢᱟ ᱟᱨ ᱥᱟᱶᱛᱟᱠᱤᱭᱟᱹ ᱱᱮᱭ ᱵᱤᱪᱟᱹᱨ ᱠᱚ ᱧᱟᱢ ᱢᱟ᱾ ᱥᱚᱨᱠᱟᱨᱤ ᱪᱟᱹᱠᱨᱤ ᱦᱚᱲ ᱠᱚ ᱞᱟᱦᱟᱱᱛᱤ᱾ ᱥᱚᱨᱠᱟᱨᱤ ᱪᱟᱹᱠᱨᱤ ᱦᱚᱲ ᱠᱚ ᱞᱟᱦᱟᱱᱛᱤ ᱠᱚ ᱞᱟᱹᱜᱤᱫ 2004 ᱥᱟᱞ ᱨᱮ ᱥᱚᱨᱠᱟᱨ ᱫᱚ ᱱᱮᱥᱱᱟᱞ ᱯᱮᱱᱥᱚᱱ ᱥᱤᱥᱴᱮᱢ ᱟᱹᱜᱩ ᱞᱮᱫᱟᱭ᱾ ᱥᱚᱨᱠᱟᱨᱤ ᱪᱟᱹᱠᱨᱤ ᱦᱚᱲ ᱠᱚ ᱱᱮᱥᱱᱟᱞ ᱯᱮᱱᱥᱚᱱ ᱥᱤᱥᱴᱮᱢ ᱨᱮ ᱮᱠᱟᱣᱩᱱᱴ ᱠᱚ ᱡᱷᱤᱡ ᱫᱟᱲᱮᱭᱟᱜᱼᱟ ᱟᱨ ᱥᱚᱨᱠᱟᱨᱤ ᱪᱟᱹᱠᱨᱤ ᱠᱷᱚᱱ ᱡᱤᱨᱟᱹᱣ ᱛᱟᱭᱚᱢ, ᱢᱮᱱᱫᱚ 60 ᱵᱚᱪᱷᱚᱨ ᱩᱢᱮᱨ ᱛᱟᱭᱚᱢ ᱯᱮᱱᱥᱚᱱ ᱠᱚ ᱧᱟᱢᱟ᱾ ᱪᱟᱹᱠᱨᱤ ᱠᱷᱚᱱ ᱡᱤᱨᱟᱹᱣ ᱛᱟᱭᱱᱚᱢ ᱥᱟᱶᱛᱟ ᱨᱮ ᱥᱩᱠ ᱟᱨ ᱱᱤᱨᱟᱹᱭ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱱᱤᱭᱟᱹ ᱢᱮᱱᱛᱮ᱾ ᱥᱮᱪᱮᱫ ᱯᱟᱦᱴᱟ ᱞᱟᱦᱟᱱᱛᱤ᱾ ᱥᱮᱪᱮᱫ ᱯᱟᱦᱴᱟ ᱞᱟᱦᱟᱱᱛᱤ ᱞᱟᱹᱜᱤᱫ 2004 ᱥᱟᱞ ᱨᱮ ᱠᱚᱥᱛᱩᱨᱵᱟ ᱜᱟᱱᱫᱷᱤ ᱵᱟᱞᱤᱠᱟ ᱵᱤᱫᱽᱫᱟᱞᱚᱭ ᱧᱩᱛᱩᱢ ᱛᱮ ᱥᱚᱨᱠᱟᱨᱟᱜ ᱱᱟᱣᱟ ᱯᱨᱚᱠᱚᱞᱯᱚ ᱮᱦᱚᱵ ᱮᱱᱟ᱾ ᱫᱤᱥᱚᱢ ᱨᱮᱱ ᱟᱹᱫᱤᱵᱟᱹᱥᱤ ᱠᱩᱲᱤ ᱜᱤᱫᱽᱨᱟᱹ, ᱚᱱᱟ ᱥᱟᱶᱛᱮ ST, SC, OBC ᱮᱢᱟᱱ ᱯᱟᱹᱴᱷᱩᱣᱟᱹ ᱠᱚ ᱚᱞᱚᱜ ᱯᱟᱲᱦᱟᱣ ᱨᱮᱭᱟᱜ ᱫᱟᱣ ᱠᱚ ᱧᱟᱢ ᱠᱮᱫᱟ᱾ ᱯᱨᱟᱭᱢᱟᱨᱤ ᱠᱷᱚᱱ ᱦᱟᱭᱟᱨ ᱥᱮᱠᱮᱱᱰᱟᱨᱤ ᱫᱷᱟᱹᱵᱤᱡ ᱨᱮᱱ ᱯᱟᱹᱴᱷᱩᱣᱟᱹ ᱠᱩᱲᱤ ᱜᱤᱫᱽᱨᱟᱹ ᱠᱚ ᱦᱳᱥᱴᱮᱞ ᱨᱮ ᱛᱟᱦᱮᱸ ᱠᱟᱛᱮ ᱯᱟᱲᱦᱟᱣ ᱨᱮᱭᱟᱜ ᱫᱟᱣ ᱠᱚ ᱧᱟᱢ ᱠᱮᱫᱟ᱾ ᱱᱚᱣᱟ ᱤᱛᱩᱱ ᱟᱥᱲᱟ ᱨᱮᱱ ᱯᱟᱹᱴᱷᱩᱣᱟᱹ ᱠᱩᱲᱤ ᱜᱤᱫᱽᱨᱟᱹ ᱠᱚ ᱵᱤᱱᱟᱹ ᱯᱩᱭᱥᱟᱹ ᱛᱮ ᱯᱚᱛᱚᱵ, ᱫᱚᱛᱚ ᱮᱢᱟᱱ ᱠᱚ ᱧᱟᱢᱟ ᱟᱨ ᱚᱱᱟ ᱥᱟᱶᱛᱮ ᱵᱷᱳᱠᱮᱥᱚᱱᱟᱞ ᱴᱨᱮᱱᱤᱝ ᱠᱚ ᱮᱢᱟ ᱠᱚ ᱠᱟᱱᱟ᱾ ᱱᱟᱯᱟᱭ ᱦᱚᱨ ᱰᱟᱦᱟᱨ ᱵᱚᱱᱫᱷᱮᱡ᱾ ᱱᱟᱯᱟᱭ ᱦᱚᱨ ᱰᱟᱦᱟᱨ ᱵᱚᱱᱫᱷᱮᱡ ᱫᱚ ᱞᱟᱦᱟᱱᱛᱤ ᱟᱠᱟᱱ ᱫᱤᱥᱚᱢ ᱨᱮᱭᱟᱜ ᱵᱳᱭᱥᱤᱥᱴᱚ ᱠᱟᱱᱟ᱾ ᱚᱱᱟᱛᱮ ᱥᱚᱨᱠᱟᱨ ᱯᱟᱦᱴᱟ ᱠᱷᱚᱱ Special Accelerated Road Development Programme ᱧᱩᱛᱩᱢ ᱛᱮ ᱢᱤᱫ ᱯᱟᱱᱛᱷᱟ 2005 ᱥᱟᱞ ᱨᱮ ᱦᱟᱛᱟᱣ ᱮᱱᱟ᱾ ᱱᱚᱣᱟ ᱨᱮᱭᱟᱜ ᱡᱚᱥ ᱫᱚ ᱛᱟᱦᱮᱸ ᱠᱟᱱᱟ ᱩᱛᱛᱚᱨ ᱯᱩᱨᱩᱵ ᱵᱷᱟᱨᱚᱛ ᱨᱮᱭᱟᱜ ᱦᱚᱨ ᱰᱟᱦᱟᱨ ᱠᱚ ᱱᱟᱯᱟᱭ ᱞᱮᱠᱟ ᱛᱮᱭᱟᱨ ᱠᱟᱜ᱾ ᱪᱟᱥᱵᱟᱥ ᱨᱮᱭᱟᱜ ᱞᱟᱦᱟᱱᱛᱤ᱾ ᱥᱮᱫᱟᱭ ᱡᱩᱜᱽ ᱠᱷᱚᱱ ᱱᱤᱛ ᱦᱟᱹᱵᱤᱡ ᱵᱷᱟᱨᱚᱛ ᱨᱮᱭᱟᱜ ᱥᱟᱶᱛᱟ ᱟᱨ ᱠᱟᱹᱣᱰᱤ ᱟᱹᱨᱤ ᱫᱚ ᱪᱟᱥ ᱟᱨᱡᱟᱣ ᱪᱮᱛᱟᱱ ᱨᱮᱜᱮ ᱴᱮᱦᱟᱴ ᱢᱮᱱᱟᱜᱼᱟ᱾ ᱵᱷᱟᱨᱚᱛ ᱨᱮᱭᱟᱜ ᱯᱩᱨᱠᱤᱛ ᱪᱤᱛᱟᱹᱨ ᱛᱩᱱᱠᱷᱤ ᱞᱮᱠᱷᱟᱱ ᱧᱮᱞᱚᱜᱼᱟ, ᱟᱭᱢᱟ ᱴᱚᱴᱷᱟ ᱜᱮ ᱵᱤᱨ ᱵᱩᱨᱩ, ᱫᱚᱨᱭᱟ, ᱱᱟᱹᱭ ᱮᱢᱟᱱ ᱮᱢᱟᱱ ᱠᱚᱛᱮ ᱥᱟᱡᱟᱣ ᱟᱠᱟᱱᱟ᱾ ᱴᱚᱴᱷᱟᱠᱤᱭᱟᱹ ᱯᱩᱨᱠᱤᱛ ᱨᱮᱭᱟᱜ ᱱᱚᱝᱠᱟᱱ ᱵᱷᱮᱯᱮᱜᱮᱫ ᱪᱤᱛᱟᱹᱨ ᱛᱮᱫᱚ ᱢᱟᱱᱣᱟ ᱠᱚ ᱢᱩᱫᱽᱨᱮ ᱡᱟᱹᱛ, ᱯᱟᱹᱨᱥᱤ, ᱫᱷᱚᱨᱚᱢ ᱟᱨ ᱞᱟᱠᱪᱟᱨ ᱟᱹᱨᱤᱪᱟᱹᱞᱤ ᱵᱷᱮᱯᱮᱜᱮᱫ ᱛᱮᱭᱟᱨ ᱟᱠᱟᱱᱟ᱾ ᱵᱷᱟᱨᱚᱛ ᱫᱤᱥᱚᱢ ᱨᱮᱱ 70 ᱥᱟᱭᱟᱝ ᱦᱚᱲ ᱜᱮ ᱪᱟᱥ ᱩᱯᱡᱟᱹᱱ ᱨᱮ ᱡᱤᱭᱚᱱ ᱫᱷᱟᱹᱨ ᱴᱮᱦᱟᱴ ᱢᱮᱱ ᱥᱠᱤᱢ ᱧᱩᱛᱩᱢ ᱛᱮ 2005 ᱥᱟᱞ ᱨᱮ ᱢᱤᱫ ᱯᱨᱚᱠᱚᱞᱯᱚᱭ ᱮᱦᱚᱵ ᱠᱮᱫᱟ᱾ 10 ᱡᱚᱠᱷᱮᱡ ᱨᱮᱭᱟᱜ 5 ᱥᱮᱨᱢᱟᱠᱤᱭᱟᱹ ᱯᱚᱨᱤᱠᱚᱞᱯᱚᱱᱟ ᱦᱩᱰᱟᱹ ᱞᱮᱠᱟᱛᱮ ᱢᱤᱫ ᱯᱟᱭᱞᱚᱴ ᱯᱨᱚᱡᱮᱠᱴ ᱮᱦᱚᱵ ᱞᱮᱱᱟ᱾ ᱵᱤᱰᱟᱹᱣ ᱞᱮᱠᱟᱛᱮ ᱵᱷᱟᱨᱚᱛ ᱨᱮᱭᱟᱜ 100 ᱡᱮᱞᱟ ᱨᱮ ᱱᱚᱣᱟ ᱫᱚ ᱮᱛᱚᱦᱚᱵ ᱞᱮᱱᱟ᱾ ᱱᱚᱣᱟ ᱨᱮᱭᱟᱜ ᱡᱚᱥ ᱫᱚ ᱛᱟᱦᱮᱸ ᱠᱟᱱᱟ ᱯᱳᱞᱴᱨᱤ ᱥᱟᱶ ᱮᱴᱟᱜ ᱡᱤᱭᱟᱹᱞᱤ ᱠᱚ ᱟᱹᱥᱩᱞ ᱠᱚ, ᱡᱤᱭᱟᱹᱞᱤ ᱠᱚᱣᱟᱜ ᱡᱚᱢᱟᱜ ᱠᱚ ᱱᱟᱯᱟᱭ ᱞᱮᱠᱟ ᱡᱚᱜᱟᱣ ᱫᱚᱦᱚᱭ᱾ ᱪᱟᱹᱥᱤ ᱦᱚᱲ ᱠᱚ ᱱᱚᱣᱟ ᱯᱨᱚᱠᱚᱞᱯᱚ ᱨᱮ ᱥᱮᱞᱮᱫ ᱠᱟᱛᱮ ᱛᱚᱣᱟ ᱥᱚᱢᱚᱵᱟᱭ, ᱪᱟᱥ ᱥᱚᱢᱚᱵᱟᱭ, ᱥᱤᱰ ᱠᱚᱨᱯᱳᱨᱮᱥᱚᱱ, ᱡᱤᱭᱟᱹᱞᱤ ᱠᱚᱣᱟᱜ ᱡᱚᱢᱟᱜ ᱠᱚ ᱵᱮᱱᱟᱣ ᱨᱮᱭᱟᱜ ᱨᱤᱠᱟᱹ ᱦᱩᱭ ᱮᱱᱟ᱾ ᱪᱟᱹᱥᱤ ᱦᱚᱲ ᱠᱚ ᱱᱟᱱᱟ ᱦᱩᱱᱟᱹᱨ ᱴᱨᱮᱱᱤᱝ ᱠᱚ ᱮᱢ ᱛᱟᱞᱟᱛᱮ ᱟᱠᱚᱣᱟᱜ ᱫᱚᱠᱷᱚᱛᱟ ᱠᱚ ᱵᱟᱹᱲᱛᱤ ᱨᱮᱭᱟᱜ ᱩᱭᱦᱟᱹᱨ ᱵᱷᱟᱵᱽᱱᱟ ᱦᱩᱭ ᱮᱱᱟ᱾ ᱥᱟᱬᱮᱥ ᱯᱟᱦᱴᱟ ᱞᱟᱦᱟᱱᱛᱤ᱾ ᱥᱟᱬᱮᱥ ᱫᱚ ᱢᱟᱱᱣᱟ ᱡᱤᱣᱤ ᱥᱩᱠ ᱵᱷᱩᱡᱟᱹᱣ ᱥᱮᱫ ᱮ ᱟᱹᱭᱩᱨ ᱤᱫᱤᱭᱟ᱾ ᱥᱟᱬᱮᱥᱤᱭᱟᱹ ᱠᱚᱣᱟᱜ ᱱᱟᱣᱟ ᱱᱟᱣᱟ ᱟᱵᱤᱥᱠᱟᱨ ᱢᱟᱱᱣᱟᱣᱟᱜ ᱞᱟᱹᱠᱛᱤᱭᱟᱱᱟᱜ ᱠᱚᱭ ᱯᱩᱨᱩᱱᱟ ᱟᱨ ᱫᱤᱥᱚᱢ ᱦᱚᱸ ᱞᱟᱦᱟᱱᱛᱤ ᱰᱟᱦᱟᱨ ᱨᱮ ᱪᱟᱪᱚᱜᱼᱟ᱾ ᱥᱟᱬᱮᱥ ᱯᱟᱦᱴᱟ ᱞᱟᱦᱟᱱᱛᱤ ᱞᱟᱹᱜᱤᱫ National Mission on Nano Science Technology 2007 ᱥᱟᱞ ᱨᱮ ᱮᱦᱚᱵ ᱞᱮᱱᱟ᱾ ᱥᱟᱬᱮᱥ ᱪᱟᱨᱪᱟ ᱯᱟᱦᱴᱟ ᱥᱮᱱᱛᱮ ᱟᱵᱚ ᱫᱤᱥᱚᱢ ᱞᱟᱦᱟᱱᱛᱤᱜ ᱢᱟ, ᱱᱚᱣᱟ ᱜᱮ ᱡᱚᱥ ᱛᱟᱦᱮᱸ ᱠᱟᱱᱟ᱾ 2008 ᱥᱟᱞ ᱨᱮ ᱥᱟᱬᱮᱥ ᱯᱟᱦᱴᱟ ᱞᱟᱦᱟᱱᱛᱤ ᱞᱟᱹᱜᱤᱫ ᱠᱚᱜᱱᱮᱴᱤᱵᱷ ᱥᱟᱭᱮᱱᱥ ᱨᱤᱥᱟᱨᱪ ᱤᱱᱤᱥᱤᱭᱮᱴᱤᱵᱷ ᱧᱩᱛᱩᱢ ᱛᱮ ᱯᱨᱚᱠᱚᱞᱯᱚ ᱦᱟᱛᱟᱣ ᱮᱱᱟ, ᱡᱟᱦᱟᱸ ᱛᱮᱫᱚ ᱥᱟᱬᱮᱥᱤᱭᱟᱹ ᱠᱚ ᱠᱷᱚᱸᱫᱽᱨᱚᱱ ᱨᱮ ᱩᱫᱽᱜᱟᱹᱣ ᱠᱚ ᱧᱟᱢᱟ᱾ ᱟᱵᱚ ᱫᱤᱥᱚᱢ ᱨᱮ ᱥᱟᱶᱛᱟ ᱥᱟᱶ ᱡᱚᱲᱟᱣ ᱟᱠᱟᱱᱟ ᱮᱴᱠᱮᱴᱚᱬᱮ ᱠᱷᱚᱸᱫᱽᱨᱚᱱ ᱛᱟᱞᱟᱛᱮ ᱥᱟᱦᱟ ᱜᱚᱴᱟᱭ᱾ ᱱᱚᱣᱟ ᱯᱨᱚᱠᱚᱞᱯᱚ ᱫᱚ ᱥᱟᱬᱮᱥ ᱪᱟᱨᱪᱟ ᱨᱮ ᱟᱨ ᱠᱷᱚᱸᱫᱽᱨᱚᱱ ᱨᱮ ᱞᱟᱲᱟᱣᱱᱟᱭ ᱛᱮᱭᱟᱨ ᱞᱮᱫᱟ᱾ ᱟᱨᱦᱚᱸ Innovative in Science Pursuit for Inspired Research Program 2008 ᱥᱟᱞ ᱨᱮ ᱪᱟᱹᱞᱩ ᱞᱮᱱᱟ᱾ ᱱᱚᱣᱟ ᱨᱮᱭᱟᱜ ᱡᱚᱥ ᱛᱟᱦᱮᱸ ᱠᱟᱱᱟ ᱥᱟᱬᱮᱥᱤᱭᱟᱹ ᱠᱚ ᱠᱷᱚᱸᱫᱽᱨᱚᱸᱫᱽ ᱨᱮ ᱩᱫᱽᱜᱟᱹᱣ ᱠᱚ ᱧᱟᱢ ᱢᱟ᱾ 1998 ᱥᱟᱞ ᱨᱮ SLV 3, IGMDP, Integrated Guided Missile Development Program ᱛᱟᱞᱟᱛᱮ ᱯᱟᱨᱚᱢᱟᱱᱚᱵᱤᱠ ᱵᱤᱱᱤᱰᱟᱹᱣ ᱦᱩᱭ ᱮᱱᱟ᱾ ᱚᱱᱟ ᱠᱷᱟᱹᱛᱤᱨ ᱛᱮ ᱵᱷᱟᱨᱚᱛ ᱫᱤᱥᱚᱢ ᱫᱚ ᱯᱟᱨᱚᱢᱟᱱᱚᱵᱤᱠ ᱥᱚᱥᱚᱥᱛᱨᱚ ᱫᱤᱥᱚᱢ ᱞᱮᱠᱟᱛᱮ ᱞᱮᱠᱷᱟᱭ ᱮᱱᱟᱭ᱾ ᱱᱚᱣᱟ ᱨᱮᱭᱟᱜ ᱟᱥᱚᱞ ᱡᱚᱥ ᱫᱚ ᱛᱟᱦᱮᱸ ᱠᱟᱱᱟ 2020 ᱥᱟᱞ ᱢᱩᱫᱽᱨᱮ ᱵᱷᱟᱨᱚᱛ ᱫᱤᱥᱚᱢ ᱫᱚ ᱠᱟᱹᱣᱰᱤ ᱟᱹᱨᱤ ᱥᱮᱱᱛᱮ ᱞᱟᱯᱷᱟᱝ ᱞᱟᱦᱟᱱᱛᱤ ᱛᱮᱭ ᱦᱤᱡᱩᱜ ᱢᱟ᱾ 2001 ᱠᱷᱚᱱ 2008 ᱥᱟᱞ ᱢᱩᱫᱽᱨᱮ ᱵᱟᱨ ᱦᱚᱲ ᱯᱨᱚᱫᱷᱟᱱ ᱢᱚᱱᱛᱨᱤ ᱠᱤᱱ ᱛᱟᱦᱮᱸ ᱠᱟᱱᱟ᱾ 1998 ᱠᱷᱚᱱ 2004 ᱥᱟᱞ ᱦᱟᱹᱵᱤᱡ ᱚᱴᱚᱞ ᱵᱤᱦᱟᱨᱤ ᱵᱟᱡᱽᱯᱮᱭᱤ ᱟᱨ 2004 ᱥᱟᱞ ᱠᱷᱚᱱ 2008 ᱥᱟᱞ ᱢᱩᱫᱽᱨᱮ ᱰᱚᱠᱴᱚᱨ ᱢᱚᱱᱢᱳᱦᱚᱱ ᱥᱤᱝ᱾ ᱯᱨᱚᱫᱷᱟᱱ ᱢᱚᱱᱛᱨᱤ ᱞᱮᱠᱟᱛᱮ ᱫᱟᱭᱤᱠ ᱦᱟᱛᱟᱣ ᱛᱟᱭᱚᱢ ᱚᱴᱚᱞ ᱵᱤᱦᱟᱨᱤ ᱵᱟᱡᱽᱯᱮᱭᱤ ᱫᱚ ᱠᱷᱚᱡᱽ ᱞᱮᱫᱟᱭ ᱵᱷᱟᱨᱚᱛ ᱫᱚ ᱯᱚᱨᱚᱢᱟᱱᱩ ᱫᱟᱲᱮᱛᱮ ᱫᱟᱲᱮᱭᱟᱱ ᱫᱤᱥᱚᱢ ᱛᱮᱭᱟᱨᱚᱜ ᱢᱟᱭ, ᱛᱚᱵᱮ ᱟᱱᱟᱜ ᱜᱮ ᱮᱴᱟᱜ ᱫᱤᱥᱚᱢ ᱢᱟᱹᱱ ᱥᱟᱞᱟᱜ ᱠᱚ ᱵᱮᱸᱜᱮᱫ ᱟᱵᱚᱱᱟ᱾ ᱨᱟᱡᱚᱥᱛᱷᱟᱱ ᱨᱮᱭᱟᱜ ᱯᱳᱠᱷᱨᱟᱱ ᱨᱮ ᱵᱤᱱᱤᱰᱟᱹᱣ ᱞᱮᱠᱟᱛᱮ ᱯᱚᱨᱚᱢᱟᱱᱩ ᱵᱤᱰᱟᱹᱣ ᱮᱦᱚᱵ ᱮᱱᱟ᱾ ᱱᱚᱣᱟ ᱨᱮᱭᱟᱜ ᱧᱩᱛᱩᱢ ᱫᱚ ᱛᱟᱦᱮᱸ ᱠᱟᱱᱟ ᱥᱢᱟᱭᱞᱤᱝ ᱵᱩᱫᱽᱫᱷᱚ᱾ ᱚᱴᱚᱞ ᱵᱤᱦᱟᱨᱤ ᱵᱟᱡᱽᱯᱮᱭᱤ ᱫᱚ ᱩᱫᱟᱨᱱᱳᱭᱛᱤᱠ ᱠᱟᱹᱣᱰᱤ ᱟᱹᱨᱤ ᱩᱭᱦᱟᱹᱨ ᱵᱷᱟᱵᱽᱱᱟ ᱫᱚ ᱟᱡᱟᱜ ᱢᱚᱱᱮ ᱜᱟᱹᱦᱤᱨ ᱨᱮᱭ ᱨᱮᱵᱮᱫ ᱞᱮᱫᱟ ᱟᱨ ᱮ ᱠᱩᱥᱤᱭᱟᱜ ᱛᱟᱦᱮᱸᱫ᱾ 2002 ᱥᱟᱞ ᱨᱮ ᱠᱟᱹᱣᱰᱤ ᱟᱹᱨᱤ ᱞᱟᱦᱟᱱᱛᱤ ᱨᱮᱭᱟᱜ ᱞᱟᱲᱟᱣᱱᱟ ᱛᱮᱭᱟᱨ ᱞᱮᱱᱟ, ᱪᱮᱫᱟᱜ ᱥᱮ ᱱᱚᱣᱟ ᱨᱤᱱᱤᱡ ᱟᱹᱭᱩᱨᱤᱭᱟᱹ ᱫᱚ ᱰᱚᱠᱴᱚᱨ ᱢᱚᱱᱢᱳᱦᱚᱱ ᱥᱤᱝ ᱜᱮᱭ ᱛᱟᱦᱮᱸ ᱠᱟᱱᱟ᱾ 2004 ᱥᱟᱞ ᱨᱮ ᱰᱚᱠᱴᱚᱨ ᱢᱚᱱᱢᱳᱦᱚᱱ ᱥᱤᱝ ᱫᱚ ᱯᱨᱚᱫᱷᱟᱱ ᱢᱚᱱᱛᱨᱤ ᱞᱮᱠᱟᱛᱮ ᱫᱟᱭᱤᱛᱛᱚᱭ ᱦᱟᱛᱟᱣ ᱠᱮᱫᱟ᱾ ᱰᱚᱠᱴᱚᱨ ᱢᱚᱱᱢᱳᱦᱚᱱ ᱥᱤᱝ ᱫᱚ ᱠᱟᱹᱣᱰᱤ ᱟᱹᱨᱤ ᱨᱤᱱᱤᱡ ᱢᱤᱫ ᱯᱚᱱᱰᱤᱛ ᱜᱮ ᱛᱟᱦᱮᱸ ᱠᱟᱱᱟ᱾ ᱟᱨ ᱡᱚᱠᱷᱚᱱ ᱯᱨᱚᱫᱷᱟᱱ ᱢᱚᱱᱛᱨᱤ ᱞᱮᱠᱟᱛᱮ ᱛᱟᱦᱮᱸ ᱠᱟᱱᱟ, ᱚᱨᱛᱷᱚ ᱢᱚᱱᱛᱨᱚᱠ ᱫᱚ ᱯᱤ ᱪᱤᱫᱟᱢᱵᱚᱨᱚᱢᱟᱜ ᱛᱤ ᱨᱮ ᱪᱟᱞ ᱠᱮᱫᱟᱭ᱾ ᱩᱱ ᱚᱠᱛᱚ ᱵᱷᱟᱨᱚᱛ ᱨᱮᱭᱟᱜ ᱠᱟᱹᱣᱰᱤ ᱟᱹᱨᱤ ᱟᱹᱰᱤ ᱜᱮ ᱞᱟᱦᱟᱱᱛᱤ ᱞᱮᱱᱟ᱾ ᱦᱚᱲ ᱦᱚᱲᱚ ᱤᱱᱠᱟᱢ ᱢᱮᱱᱮᱠ ᱢᱟᱛᱷᱟ ᱯᱤᱪᱷᱩ ᱟᱭ ᱵᱟᱹᱲᱛᱤ ᱞᱮᱱᱟ᱾ ᱱᱚᱣᱟ 2001 ᱥᱟᱞ ᱨᱮᱫᱚ ᱵᱷᱟᱨᱚᱛ ᱨᱮᱭᱟᱜ ᱥᱟᱶᱛᱟ ᱟᱨ ᱠᱟᱹᱣᱰᱤ ᱟᱹᱨᱤ ᱜᱚᱲᱦᱚᱱ ᱠᱮᱴᱮᱡ ᱥᱟᱶᱛᱮ ᱥᱟᱱᱟᱢ ᱦᱚᱲ ᱠᱚ ᱫᱤᱥᱚᱢ ᱪᱟᱪᱞᱟᱣ ᱠᱟᱹᱢᱤ ᱨᱮ ᱥᱮᱞᱮᱫᱚᱜ ᱞᱟᱹᱜᱤᱫ ᱢᱟᱱᱣᱟ ᱟᱹᱭᱫᱟᱹᱨ ᱟᱨ ᱨᱟᱡᱽᱟᱹᱨᱤ ᱯᱷᱩᱨᱜᱟᱹᱞ ᱠᱚ ᱧᱟᱢ ᱮᱱᱟ᱾ ᱫᱷᱟᱹᱨᱛᱤ ᱡᱟᱠᱟᱛ ᱨᱮᱭᱟᱜ ᱮᱴᱟᱜ ᱫᱤᱥᱚᱢ ᱠᱚ ᱥᱟᱶ ᱵᱟᱹᱱᱤᱡᱽ ᱵᱮᱯᱟᱨᱤ ᱟᱨ ᱡᱳᱜᱟᱡᱳᱜᱽ ᱨᱮᱭᱟᱜ ᱠᱷᱮᱛᱨᱚ ᱠᱚ ᱵᱟᱹᱲᱛᱤᱭᱮᱱᱟ, ᱴᱷᱤᱠ ᱚᱱᱠᱟᱜᱮ ᱪᱤᱱᱛᱟᱹ ᱫᱷᱟᱨᱟ ᱟᱨ ᱟᱫᱚᱨᱥᱚ ᱨᱮᱭᱟᱜ ᱠᱷᱮᱛᱨᱚ ᱠᱚ ᱵᱟᱹᱲᱛᱤᱭᱮᱱᱟ᱾ ᱢᱮᱱᱠᱷᱟᱱ ᱮᱱᱦᱚᱸ ᱟᱵᱚ ᱵᱷᱟᱨᱚᱛ ᱫᱤᱥᱚᱢ ᱨᱮ ᱨᱮᱸᱜᱮᱡ ᱱᱟᱪᱟᱨ, ᱚᱵᱤᱪᱟᱹᱨ ᱮᱢᱟᱱ ᱠᱚ ᱡᱟᱡᱤᱞᱢᱟᱱ ᱜᱮ ᱧᱮᱞ ᱧᱟᱢᱚᱜ ᱠᱟᱱᱟ᱾ ᱥᱮᱫᱟᱭ ᱨᱮᱭᱟᱜ ᱮᱴᱠᱮᱴᱚᱬᱮ ᱠᱚ ᱡᱮᱞᱮᱠᱟ ᱢᱤᱫ ᱞᱮᱛᱟᱲ ᱨᱮᱸᱜᱮᱡ ᱱᱟᱪᱟᱨ, ᱢᱟᱱᱣᱟ ᱠᱚᱣᱟᱜ ᱮᱛᱚᱦᱚᱵ ᱞᱟᱹᱠᱛᱤᱭᱟᱱ ᱠᱚ ᱵᱟᱝ ᱯᱩᱨᱚᱱ ᱫᱟᱲᱮ, ᱟᱠᱟᱞ, ᱟᱹᱯᱱᱟᱹᱛ ᱯᱷᱩᱨᱜᱟᱹᱞ ᱨᱮ ᱥᱤᱭᱟᱹᱡᱟᱹᱨᱤ, ᱛᱤᱨᱞᱟᱹ ᱠᱚ ᱩᱛᱱᱟᱹᱣ, ᱥᱟᱶᱛᱟᱠᱤᱭᱟᱹ ᱡᱤᱭᱚᱱ ᱢᱟᱞᱚᱴᱚᱜ ᱠᱟᱱ ᱨᱮᱭᱟᱜ ᱪᱤᱛᱟᱹᱨ, ᱱᱚᱝᱠᱟᱱ ᱟᱭᱢᱟ ᱪᱤᱛᱟᱹᱨ ᱫᱚ ᱠᱚᱢ ᱵᱮᱥᱤ ᱵᱷᱟᱨᱚᱛ ᱫᱤᱥᱚᱢ ᱨᱮᱭᱟᱜ ᱥᱟᱱᱟᱢ ᱯᱚᱱᱚᱛ ᱠᱚᱨᱮ ᱜᱮ ᱧᱮᱞᱚᱜᱚᱜ ᱠᱟᱱᱟ᱾ ᱟᱵᱚ ᱟᱹᱫᱤᱵᱟᱹᱥᱤ ᱠᱚ ᱟᱭᱳ ᱟᱲᱟᱝ ᱛᱮ ᱚᱞᱚᱜ ᱯᱟᱲᱦᱟᱣ ᱥᱮᱫ ᱛᱮᱵᱚᱱ ᱞᱟᱦᱟ ᱦᱮᱡ ᱮᱱᱟ᱾ ᱚᱱᱠᱟᱜᱮ ᱥᱟᱶᱛᱟ, ᱞᱟᱠᱪᱟᱨ ᱟᱨ ᱟᱹᱨᱤᱪᱟᱹᱞᱤ ᱠᱚᱦᱚᱸ ᱪᱟᱨᱪᱟᱭᱮᱱᱟ ᱟᱨ ᱩᱛᱱᱟᱹᱣ ᱤᱫᱤᱜ ᱠᱟᱱᱟ᱾ ᱚᱞᱚᱜ ᱯᱟᱲᱦᱟᱣ ᱫᱚ ᱢᱟᱱᱣᱟ ᱠᱚ ᱢᱩᱫᱽᱨᱮ ᱜᱮᱭᱟᱱ ᱮ ᱵᱟᱹᱲᱛᱤᱭᱟ, ᱥᱟᱱᱟᱢ ᱥᱮᱫ ᱛᱮ ᱪᱮᱛᱟᱣᱱᱟᱭ ᱵᱟᱹᱲᱛᱤᱭᱟ᱾ ᱟᱵᱚ ᱟᱹᱫᱤᱵᱟᱹᱥᱤ ᱠᱚ ᱚᱞᱚᱜ ᱯᱟᱲᱦᱟᱣ ᱥᱮᱱᱛᱮ ᱟᱨᱦᱚᱸ ᱵᱟᱹᱲᱛᱤ ᱞᱟᱦᱟ ᱦᱤᱡᱩᱜ ᱦᱩᱭᱩᱜ ᱛᱟᱵᱚᱱᱟ᱾ 2000 ᱥᱟᱞ ᱨᱮ ᱡᱷᱟᱲᱠᱷᱚᱸᱰ ᱯᱚᱱᱚᱛ ᱛᱮᱭᱟᱨ ᱮᱱᱟ᱾ ᱱᱚᱣᱟ ᱯᱚᱱᱚᱛ ᱨᱮ ᱟᱵᱚ ᱟᱹᱫᱤᱵᱟᱹᱥᱤ ᱟᱠᱚ ᱛᱮᱫ ᱛᱮ ᱞᱟᱦᱟᱱᱛᱤ ᱨᱮᱭᱟᱜ ᱫᱟᱣ ᱠᱚ ᱧᱟᱢ ᱠᱮᱫᱟ᱾ ᱪᱮᱫᱟᱜ ᱥᱮ ᱟᱹᱫᱤᱵᱟᱹᱥᱤ ᱠᱚᱜᱮ ᱨᱟᱡᱽᱟᱹᱨᱤ ᱱᱮᱛᱟ ᱟᱨ ᱢᱚᱱᱛᱨᱤ ᱠᱚᱦᱚᱸ ᱵᱟᱹᱲᱛᱤ ᱫᱚ ᱟᱠᱚ ᱜᱮᱠᱚ ᱛᱟᱦᱮᱸ ᱮᱱᱟ᱾ ᱡᱷᱟᱲᱠᱷᱚᱸᱰ ᱯᱚᱱᱚᱛ ᱫᱚ ᱟᱹᱫᱤᱵᱟᱹᱥᱤ ᱠᱚᱣᱟᱜ ᱥᱟᱶᱛᱟ, ᱞᱟᱠᱪᱟᱨ, ᱯᱟᱹᱨᱥᱤ ᱠᱚ ᱵᱟᱧᱪᱟᱣ ᱫᱚᱦᱚᱭ ᱨᱮᱭᱟᱜ ᱟᱥᱚᱞ ᱴᱚᱴᱷᱟ ᱠᱟᱱᱟ᱾ ᱱᱚᱣᱟ ᱯᱚᱱᱚᱛ ᱨᱮ ᱟᱵᱚ ᱟᱹᱫᱤᱵᱟᱹᱥᱤ ᱠᱚ ᱨᱟᱡᱽᱟᱹᱨᱤ ᱯᱷᱩᱨᱜᱟᱹᱞ ᱠᱚ ᱧᱟᱢ ᱮᱱᱟ᱾ ᱱᱚᱣᱟ ᱯᱚᱱᱚᱛ ᱨᱮ ᱟᱵᱚ ᱟᱹᱫᱤᱵᱟᱹᱥᱤ ᱠᱚ ᱟᱹᱯᱱᱟᱹᱛ ᱯᱷᱩᱨᱜᱟᱹᱞ, ᱛᱤᱨᱞᱟᱹ ᱠᱚ ᱩᱛᱱᱟᱹᱣ, ᱱᱟᱪᱟᱨ ᱜᱷᱟᱨᱚᱸᱡᱽ ᱨᱮᱱ ᱜᱤᱫᱽᱨᱟᱹ ᱠᱚ ᱡᱚᱛᱷᱟᱛ ᱯᱩᱥᱴᱤᱭᱟᱱ ᱡᱚᱢᱟᱜ ᱟᱨ ᱥᱟᱹᱨᱤ ᱵᱤᱪᱟᱹᱨ ᱠᱚ ᱧᱟᱢᱟ ᱟᱨ ᱥᱟᱶᱛᱟᱠᱤᱭᱟᱹ ᱟᱨ ᱠᱟᱹᱣᱰᱤ ᱟᱹᱨᱤ ᱥᱮᱫ ᱛᱮ ᱩᱛᱱᱟᱹᱣ ᱦᱤᱡᱩᱜᱼᱟ᱾ ᱢᱮᱱᱠᱷᱟᱱ ᱧᱮᱞ ᱟᱠᱟᱱᱟ, ᱢᱤᱫ ᱞᱮᱛᱟᱲ ᱨᱮᱸᱜᱮᱡ ᱱᱟᱪᱟᱨ ᱢᱟᱱᱣᱟ ᱠᱚᱣᱟᱜ ᱮᱛᱚᱦᱚᱵ ᱞᱟᱹᱠᱛᱤᱭᱟᱱ ᱠᱚ ᱵᱟᱝ ᱯᱩᱨᱩᱱ ᱫᱟᱲᱮ, ᱟᱠᱟᱞ, ᱟᱹᱯᱱᱟᱹᱛ ᱯᱷᱩᱨᱜᱟᱹᱞ ᱨᱮ ᱥᱤᱭᱟᱹᱡᱟᱹᱨᱤ, ᱛᱤᱨᱞᱟᱹ ᱠᱚ ᱩᱛᱱᱟᱹᱣ, ᱥᱟᱶᱛᱟᱠᱤᱭᱟᱹ ᱡᱤᱭᱚᱱ ᱢᱟᱞᱚᱴᱚᱜ ᱠᱟᱱ ᱨᱮᱭᱟᱜ ᱪᱤᱛᱟᱹᱨ, ᱱᱚᱝᱠᱟᱱ ᱟᱭᱢᱟ ᱪᱤᱛᱟᱹᱨ ᱫᱚ ᱠᱚᱢ ᱵᱮᱥᱤ ᱱᱚᱣᱟ ᱯᱚᱱᱚᱛ ᱨᱮ ᱧᱮᱞᱚᱜ ᱠᱟᱱᱟ᱾ ᱢᱤᱫ ᱨᱤᱯᱳᱨᱴ ᱨᱮ ᱧᱮᱞᱚᱜᱚᱜ ᱠᱟᱱᱟ, 1000 ᱜᱤᱫᱽᱨᱟᱹ ᱠᱚ ᱢᱩᱫᱽᱨᱮ 69 ᱜᱚᱴᱟᱝ ᱜᱮ ᱨᱩᱣᱟᱹ ᱛᱮᱠᱚ ᱜᱩᱡᱩᱜ ᱠᱟᱱᱟ᱾ ᱡᱟᱹᱥᱛᱤ ᱟᱭᱳ ᱦᱚᱲ ᱟᱨ ᱛᱤᱨᱞᱟᱹ ᱟᱨ ᱜᱤᱫᱽᱨᱟᱹ ᱠᱚ ᱯᱩᱥᱴᱤ ᱟᱱᱟᱜ ᱡᱚᱢᱟᱜ ᱵᱟᱝ ᱠᱚ ᱧᱟᱢ ᱮᱫᱟ᱾ ᱥᱟᱱᱟᱢ ᱟᱹᱫᱤᱵᱟᱹᱥᱤ ᱠᱚ ᱜᱚ ᱯᱟᱹᱨᱥᱤ ᱛᱮ ᱚᱞᱚᱜ ᱯᱟᱲᱦᱟᱣ ᱨᱮᱭᱟᱜ ᱫᱟᱣ ᱠᱚ ᱧᱟᱢᱟ ᱟᱨ ᱦᱟᱯᱮᱱ ᱫᱤᱱ ᱨᱮ ᱱᱚᱣᱟ ᱯᱚᱱᱚᱛ ᱨᱮ ᱞᱟᱦᱟᱱᱛᱤ ᱨᱮᱭᱟᱜ ᱞᱟᱲᱟᱣᱱᱟ ᱦᱤᱡᱩᱜᱼᱟ ᱢᱮᱱᱛᱮ ᱯᱟᱹᱛᱭᱟᱹᱣ᱾ ᱛᱚᱵᱮ ᱟᱹᱱᱤᱡ ᱜᱮ ᱵᱷᱟᱨᱚᱛ ᱫᱤᱥᱚᱢ ᱫᱚ ᱞᱟᱦᱟᱱᱛᱤ ᱨᱮᱭᱟᱜ ᱞᱟᱯᱷᱟᱝ ᱴᱷᱟᱶ ᱨᱮᱭ ᱥᱮᱴᱮᱨ ᱫᱟᱲᱮᱭᱟᱜᱼᱟ᱾ ᱟᱸᱡᱚᱢ ᱠᱮᱫ ᱛᱟᱵᱚᱱᱟᱯᱮ ᱨᱩᱯᱟᱹᱞᱤ ᱟᱡᱟᱫᱤ ᱠᱟ ᱚᱢᱨᱤᱛ ᱢᱚᱦᱳᱛᱥᱚᱵ ᱦᱤᱸᱥ ᱨᱮ ᱯᱷᱩᱱᱩᱨᱜᱟᱹᱞ ᱛᱟᱭᱚᱢ ᱵᱷᱟᱨᱚᱛ ᱫᱤᱥᱚᱢ ᱨᱮᱭᱟᱜ ᱞᱟᱦᱟᱱᱛᱤ᱾ ᱥᱟᱞ ᱫᱚ 2001 ᱥᱟᱞ ᱠᱷᱚᱱᱟᱜ 2008 ᱥᱟᱞ ᱫᱷᱟᱹᱵᱤᱡ᱾ ᱚᱞ ᱟᱠᱟᱫᱟᱭ ᱯᱨᱚᱯᱷᱮᱥᱚᱨ ᱡᱳᱜᱮᱱᱫᱨᱚᱱᱟᱛᱷ ᱢᱩᱨᱢᱩ᱾ ᱠᱟᱛᱷᱟ ᱟᱲᱛᱤ ᱨᱮᱠᱤᱱ ᱛᱟᱦᱮᱸ ᱠᱟᱱᱟ ᱥᱩᱛᱚᱞᱟᱞ ᱥᱚᱨᱮᱱ ᱟᱨ ᱞᱤᱯᱤ ᱵᱟᱥᱠᱮ᱾ ᱥᱟᱯᱲᱟᱣ ᱟᱠᱟᱫᱟᱭ ᱱᱟᱚᱢᱤ ᱥᱟᱱᱛᱤ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾